ᱯᱷᱩᱴᱮᱡᱽ ᱵᱟᱹᱞᱤᱧ ᱟᱹᱜᱩ ᱫᱟᱲᱮᱭᱟᱜᱼᱟ᱾ ᱟᱨ ᱯᱷᱩᱴᱮᱡᱽ ᱵᱟᱹᱞᱤᱧ ᱟᱹᱜᱩ ᱫᱟᱲᱮᱭᱟᱜ ᱞᱮᱠᱷᱟᱱ, ᱢᱟᱱᱮ, ᱯᱩᱞᱤᱥ ᱯᱨᱚᱥᱟᱥᱚᱱᱟᱜ ᱚᱥᱚᱞ ᱢᱩᱠᱷᱟ, ᱚᱥᱚᱞ ᱪᱮᱦᱨᱟ ᱫᱚ ᱵᱟᱵᱚᱱ ᱵᱟᱲᱟᱭ ᱫᱟᱲᱮᱭᱟᱜᱼᱟ᱾ ᱵᱩᱡᱷᱟᱹᱣ ᱪᱟᱞᱟᱣ ᱠᱟᱱᱟ, ᱚᱸᱰᱮ ᱜᱮ ᱱᱟᱜ ᱫᱟᱞ ᱜᱚᱡ ᱟᱠᱟᱫᱮᱭᱟ ᱠᱚ᱾ ᱟᱠᱚ ᱚᱲᱟᱜ ᱵᱷᱤᱛᱤᱨ ᱠᱷᱚᱱᱟᱜ ᱱᱚᱣᱟ ᱞᱟᱥ ᱫᱚᱞᱮ ᱩᱫᱷᱟᱹᱨ ᱟᱠᱟᱫᱼᱟ᱾ ᱟᱠᱚ ᱛᱟᱨᱯᱚᱨᱮ ᱢᱟᱱᱮ ᱠᱩᱲᱤ ᱚᱲᱟᱜ ᱵᱷᱤᱛᱤᱨ ᱠᱷᱚᱱ ᱜᱮ? ᱟᱜᱮ, ᱦᱮᱸ᱾ ᱠᱩᱲᱤ ᱚᱲᱟᱜ ᱵᱷᱤᱛᱤᱨ ᱠᱷᱚᱱ ᱜᱮ? ᱦᱳᱭ᱾ ᱢᱟᱱᱮ ᱚᱠᱚᱭ ᱠᱚᱠᱚ ᱫᱟᱞ ᱜᱚᱡ ᱟᱠᱟᱫᱮᱭᱟ? ᱥᱟᱹᱨᱤ ᱫᱚ ᱵᱟᱝ ᱠᱟᱱᱟ ᱱᱤᱭᱟᱹ ᱡᱚᱢᱟᱱᱟ ᱨᱮᱫᱚ᱾ ᱠᱮᱵᱚᱞ ᱵᱟᱨ ᱦᱚᱲᱟᱜ ᱫᱩᱞᱟᱹᱲ ᱫᱚ ᱥᱟᱹᱨᱤ ᱜᱮᱭᱟ᱾ ᱩᱱᱠᱤᱱ ᱫᱚᱠᱤᱱ ᱦᱩᱭᱩᱜ ᱠᱟᱱᱟ ᱟᱭᱳ ᱟᱨ ᱵᱟᱵᱟ᱾ ᱡᱚᱦᱟᱨ ᱜᱮ ᱥᱟᱱᱟᱢ ᱠᱚ, ᱱᱤᱭᱟᱹ ANH news Bihar ᱨᱮ ᱥᱟᱱᱟᱢ ᱠᱚ ᱥᱟᱹᱜᱩᱱ ᱫᱟᱨᱟᱢ᱾ ᱟᱯᱮ ᱯᱮ ᱧᱮᱞ ᱮᱫᱟ ᱱᱤᱭᱟᱹ ᱠᱷᱟᱵᱟᱨ᱾ ᱛᱮᱦᱮᱧ ᱫᱚ ᱟᱹᱰᱤ ᱦᱟᱦᱟᱲᱟ ᱠᱷᱟᱵᱟᱨ ᱟᱯᱮ ᱠᱚ ᱛᱟᱞᱟᱨᱤᱧ ᱟᱹᱜᱩ ᱟᱠᱟᱫᱟ, ᱡᱮ ᱵᱚᱞᱮ ᱱᱤᱭᱟᱹ ᱫᱚ ᱩᱲᱤᱥᱥᱟ ᱫᱤᱥᱚᱢ ᱢᱚᱭᱩᱨᱵᱷᱚᱸᱡᱽ ᱡᱮᱞᱟ ᱚᱱᱛᱚᱨᱜᱚᱛ ᱨᱮ᱾ ᱟᱨ ᱜᱷᱚᱴᱱᱟ ᱫᱚ ᱱᱤᱭᱟᱹ ᱠᱟᱱᱟ, ᱢᱤᱫᱴᱮᱱ ᱠᱚᱲᱟᱭ ᱫᱩᱞᱟᱹᱲᱚᱜ ᱠᱟᱱ ᱛᱟᱦᱮᱸᱫ ᱢᱤᱫᱴᱮᱱ ᱟᱛᱳ ᱨᱮᱜᱮ, ᱟᱨ ᱫᱩᱞᱟᱹᱲ ᱫᱩᱞᱟᱹᱲ ᱛᱮ ᱟᱫᱚ ᱩᱱᱠᱤᱱ ᱫᱚ ᱠᱩᱲᱤ ᱠᱚᱲᱟ ᱫᱚ ᱢᱤᱫ ᱴᱷᱮᱡᱚᱜ ᱨᱮᱱᱟᱜ ᱠᱤᱱ ᱠᱳᱥᱤᱥ ᱠᱮᱫᱟ᱾ ᱟᱫᱚ ᱟᱭᱢᱟ ᱫᱤᱱ ᱠᱷᱚᱡ ᱜᱮ, ᱟᱨ ᱵᱷᱤᱰᱤᱭᱳ ᱨᱮ ᱧᱮᱞᱚᱜ ᱠᱟᱱᱟ ᱡᱮ ᱵᱚᱞᱮ ᱟᱭᱢᱟ ᱫᱤᱱ ᱠᱷᱚᱡ ᱜᱮ ᱚᱱᱠᱟ ᱨᱚᱲ ᱟᱸᱡᱚᱢ ᱦᱤᱡᱩᱜ ᱠᱟᱱᱟ, ᱵᱚᱞᱮ ᱪᱟᱞᱟᱜ ᱦᱤᱡᱩᱜ ᱠᱟᱱ ᱛᱟᱦᱮᱸ ᱜᱮᱭᱟ ᱠᱚᱲᱟ ᱫᱚ᱾ ᱟᱫᱚ ᱢᱤᱫ ᱫᱤᱱ ᱨᱮ ᱪᱮᱫ ᱪᱤᱠᱟ ᱠᱮᱫᱟ ᱠᱚ, ᱵᱚᱞᱮ ᱠᱩᱲᱤ ᱥᱮᱫ ᱠᱚ, ᱠᱩᱲᱤ ᱠᱚᱲᱟᱭ ᱵᱚᱞᱟᱣ ᱠᱮᱫᱮᱭᱟ, ᱵᱚᱞᱟᱣ ᱠᱟᱛᱮᱫ ᱟᱨ ᱩᱱᱤ ᱫᱚ ᱫᱟᱞ ᱠᱮᱫᱮᱭᱟ ᱥᱮ ᱠᱚ ᱜᱚᱡ ᱠᱟᱛᱮᱫ ᱩᱱᱤ ᱫᱚ ᱛᱟᱭᱱᱚᱢ ᱛᱮᱠᱚ ᱢᱮᱛᱟᱭ ᱠᱟᱱᱟ, ᱩᱱᱠᱩ ᱨᱮᱱ ᱯᱚᱨᱤᱵᱟᱨ ᱪᱟᱞᱟᱣ ᱠᱟᱛᱮ ᱠᱚ ᱢᱮᱛᱟᱜ, "ᱟᱯᱮ ᱨᱮᱱ ᱠᱚᱲᱟ ᱫᱚ ᱟᱞᱮ ᱚᱲᱟᱜ ᱨᱮᱭ ᱯᱷᱟᱹᱥᱤ ᱜᱚᱡ ᱮᱱᱟ᱾" ᱟᱫᱚ ᱥᱚᱸᱜᱮ ᱛᱮ ᱢᱮᱱᱟᱭᱟ ᱫᱤᱯᱚᱠ ᱦᱮᱢᱵᱨᱚᱢ, ᱟᱨ ᱱᱩᱭ ᱫᱚ ᱯᱩᱨᱟᱹ ᱚᱸᱰᱮᱱᱟᱜ ᱡᱚ ᱵᱷᱤᱰᱤᱭᱳ ᱦᱮᱱᱟᱜ ᱯᱩᱨᱟᱹᱭ ᱠᱟᱵᱷᱨᱮᱡᱽ ᱟᱠᱟᱫᱟ᱾ ᱟᱫᱚ ᱯᱩᱨᱟᱹ ᱰᱤᱴᱮᱞ ᱮ ᱵᱟᱰᱟᱭᱟ ᱫᱤᱯᱚᱠ ᱦᱮᱢᱵᱨᱚᱢ᱾ ᱢᱟᱨᱟᱝ ᱨᱮ ᱜᱚᱝᱠᱮ, ᱟᱵᱮᱱ ᱱᱤᱭᱟᱹ ANH news Bihar ᱨᱮ ᱟᱵᱮᱱ ᱡᱚᱦᱟᱨ ᱜᱮ᱾ ᱥᱟᱹᱜᱩᱱ ᱫᱟᱨᱟᱢ, ᱥᱟᱹᱜᱩᱱ ᱫᱟᱨᱟᱢ᱾ ᱟᱪᱪᱷᱟ, ᱱᱤᱭᱟᱹ ᱡᱚ ᱟᱯᱮ ᱡᱮ ᱟᱵᱮᱱᱟᱜ ᱜᱟᱞᱚᱪ ᱟᱠᱷᱲᱟ ᱤᱭᱩᱴᱩᱵᱽ ᱪᱮᱱᱮᱞ ᱛᱟᱞᱟ ᱛᱮᱵᱮᱱ ᱩᱫᱩᱜ ᱮᱫ ᱠᱟᱱ, ᱡᱚ ᱱᱤᱭᱟᱹ ᱫᱚ ᱛᱤᱱᱟᱹᱜ ᱛᱟᱠ ᱥᱟᱹᱦᱤ ᱜᱮᱭᱟ? ᱦᱚᱸ, ᱱᱚᱣᱟ ᱫᱚ ᱥᱟᱹᱦᱤ ᱜᱮᱭᱟ, ᱛᱤᱱᱟᱹᱝ ᱫᱚ ᱵᱟᱝᱟ, ᱯᱩᱨᱟᱹ ᱜᱮ ᱥᱟᱹᱦᱤ ᱜᱮᱭᱟ ᱱᱚᱣᱟ ᱫᱚ᱾ ᱱᱚᱣᱟ ᱫᱚ ᱢᱟᱱᱮ ᱪᱮᱫ ᱞᱮᱠᱟᱞᱤᱧ ᱢᱮᱱᱟ, ᱢᱟᱱᱮ 100% ᱦᱚᱸ ᱵᱟᱝᱟ, 200% ᱯᱩᱨᱟᱹ ᱥᱟᱹᱦᱤ ᱜᱮᱭᱟ ᱱᱚᱣᱟ ᱡᱤᱱᱤᱥᱴᱟ ᱫᱚ᱾ ᱱᱚᱜᱼᱚ ᱱᱚᱝᱠᱟ ᱡᱟᱦᱟᱸ ᱞᱮᱠᱟ ᱟᱯᱮ ᱵᱷᱤᱰᱤᱭᱳ ᱨᱮ ᱫᱮᱠᱷᱟᱣ ᱛᱟᱦᱮᱸᱫ, ᱴᱷᱤᱠ ᱚᱱᱮ ᱚᱱᱠᱟ ᱜᱮ ᱦᱩᱭ ᱟᱠᱟᱱᱟ ᱱᱚᱣᱟ ᱫᱚ᱾ ᱟᱪᱪᱷᱟ, ᱟᱪᱪᱷᱟ ᱜᱚᱝᱠᱮ, ᱟᱪᱪᱷᱟ, ᱱᱤᱭᱟᱹ ᱢᱤᱫᱴᱮᱡ ᱟᱛᱳ ᱨᱮᱱᱟᱜ ᱠᱟᱱᱟ ᱥᱮ ᱟᱞᱟᱜᱽ ᱟᱞᱟᱜᱽ ᱟᱛᱳ ᱨᱮᱱᱟᱜ, ᱠᱚᱲᱟ ᱫᱚ ᱟᱞᱟᱜᱽ ᱮᱴᱟᱜ ᱟᱛᱳ ᱨᱮᱱ ᱠᱟᱱᱟᱭ? ᱵᱟᱝᱟ, ᱢᱤᱫᱴᱟᱝ ᱟᱛᱳ ᱨᱮᱱ ᱜᱮ᱾ ᱠᱚᱲᱟ ᱠᱩᱲᱤ ᱫᱚ ᱢᱤᱫᱴᱟᱝ ᱟᱛᱳ ᱨᱮᱱ ᱜᱮ, ᱫᱟᱢᱫᱚᱨᱯᱩᱨ ᱟᱛᱳ ᱨᱮᱱ ᱜᱮ᱾ ᱪᱮᱫ ᱟᱛᱳ ᱧᱩᱛᱩᱢ? ᱫᱟᱢᱫᱚᱨᱯᱩᱨ᱾ ᱟᱛᱳ ᱧᱩᱛᱩᱢ ᱪᱮᱫ ᱯᱨᱚᱠᱷᱚᱸᱰ, ᱪᱮᱫ ᱡᱮᱞᱟ? ᱟᱨ ᱚᱱᱟ ᱫᱚ ᱱᱟᱜ ᱦᱩᱭᱩᱜ ᱠᱟᱱᱟ ᱟᱵᱚ ᱵᱟᱨᱤᱯᱚᱫᱟ ᱡᱟᱯᱟᱜ ᱨᱮᱜᱮ ᱱᱟᱜ᱾ ᱡᱟᱦᱟᱸ ᱵᱟᱨᱤᱯᱚᱫᱟ ᱴᱟᱣᱩᱱ ᱢᱮᱱᱟᱜᱼᱟ, ᱚᱱᱟ ᱴᱟᱣᱩᱱ ᱡᱟᱯᱟᱜ ᱨᱮᱜᱮ ᱱᱟᱜ᱾ ᱚᱱᱟ ᱟᱹᱛᱩ ᱫᱚ ᱢᱮᱱᱟᱜᱼᱟ ᱫᱟᱢᱫᱚᱨᱯᱩᱨ ᱢᱮᱱᱛᱮ ᱚᱱᱟ᱾ ᱟᱪᱪᱷᱟ, ᱵᱤᱥᱛᱟᱨ ᱛᱮ ᱞᱟᱹᱭ ᱵᱮᱱ, ᱪᱮᱫ ᱠᱚ ᱜᱷᱚᱴᱚᱱᱟ ᱦᱩᱭ ᱟᱠᱟᱱᱟ? ᱟᱪᱪᱷᱟ, ᱵᱤᱥᱛᱟᱨ ᱛᱮ᱾ ᱟᱪᱪᱷᱟ, ᱟᱹᱞᱤᱧ ᱢᱟ ᱱᱟᱦᱟᱜ ᱱᱚᱣᱟ ᱨᱮᱱᱟᱜ ᱢᱟ ᱠᱳᱱᱳ ᱠᱷᱚᱡᱽ ᱠᱷᱚᱵᱚᱨ ᱜᱮ ᱵᱟᱹᱞᱤᱧ ᱵᱟᱲᱟᱭ ᱞᱮᱫ ᱛᱟᱦᱮᱸᱫ᱾ ᱵᱟᱝ, ᱵᱟᱝ᱾ ᱛᱚ, ᱡᱚᱠᱷᱚᱱ ᱤᱱᱟᱹ ᱦᱤᱞᱳᱜ ᱟᱵᱮᱱ ᱡᱚ ᱜᱷᱚᱴᱚᱱᱟ ᱵᱮᱱ ᱧᱮᱞ ᱟᱠᱟᱫ, ᱚᱱᱟ ᱞᱟᱹᱭ ᱵᱮᱱ ᱵᱤᱥᱛᱟᱨ ᱛᱮ᱾ ᱟᱪᱪᱷᱟ, ᱴᱷᱤᱠ ᱜᱮᱭᱟ, ᱟᱹᱞᱤᱧ ᱞᱤᱧ ᱞᱟᱹᱭ ᱟᱵᱤᱱ ᱠᱟᱱᱟ ᱱᱟᱦᱟᱜ, ᱚᱱᱟ ᱜᱮᱞᱤᱧ ᱞᱟᱹᱭ ᱟᱵᱤᱱ ᱠᱟᱱᱟ ᱱᱟᱦᱟᱜ᱾ ᱛᱚ, ᱟᱹᱞᱤᱧ ᱛᱤᱱ ᱡᱚᱠᱷᱚᱱ ᱚᱲᱟᱜ ᱨᱮᱞᱤᱧ ᱛᱟᱦᱮᱸ ᱠᱟᱱᱟ, ᱢᱤᱫᱴᱟᱝ ᱠᱚᱞ ᱦᱮᱡ ᱟᱹᱞᱤᱧᱟ, ᱢᱤᱫᱴᱟᱝ ᱠᱚᱞ ᱦᱮᱡ ᱮᱱᱟ ᱡᱮ ᱩᱱᱤ ᱢᱤᱫᱴᱟᱝ ᱦᱩᱰᱤᱧ ᱵᱚᱭᱦᱟ ᱟᱹᱞᱤᱧᱮ ᱠᱚᱞ ᱟᱫ ᱞᱤᱧᱟ, ᱡᱮ ᱢᱮᱱ ᱠᱮᱜᱼᱟᱭ, ᱢᱤᱫᱴᱟᱝ ᱞᱟᱥ ᱟᱵᱚ ᱵᱟᱡᱟᱨ ᱛᱟᱞᱟ ᱛᱟᱞᱟ ᱛᱮᱠᱚ ᱤᱫᱤᱭᱮ ᱠᱟᱱᱟ᱾ ᱟᱫᱚ ᱢᱮᱱ ᱠᱮᱜᱼᱟ ᱦᱚᱸ, ᱟᱫᱚ ᱢᱮᱱᱟ ᱵᱟᱝᱟ, ᱢᱟᱱᱮ ᱜᱚᱜ ᱠᱟᱛᱮ ᱠᱚ ᱤᱫᱤᱭᱮ ᱠᱟᱱᱟ ᱢᱤᱫᱴᱟᱝ ᱞᱟᱥ᱾ ᱟᱫᱚ ᱢᱮᱱ ᱠᱮᱜᱼᱟ ᱡᱮ ᱩᱱᱠᱩ ᱫᱚ ᱥᱟᱱᱛᱟᱲ ᱦᱚᱲ ᱞᱮᱠᱟ ᱠᱚ ᱵᱩᱡᱷᱟᱹᱜ ᱠᱟᱱᱟ᱾ ᱟᱫᱚ ᱤᱱᱟᱹ ᱚᱠᱛᱚ ᱫᱚ ᱱᱟᱜ ᱟᱹᱞᱤᱧ ᱫᱟᱠᱟ ᱞᱤᱧ ᱡᱚᱡᱚᱢ ᱠᱟᱱ ᱛᱟᱦᱮᱸᱫ, ᱫᱟᱠᱟ ᱡᱚᱢ ᱞᱤᱧ ᱪᱷᱩᱴᱟᱹᱣ ᱟᱠᱟᱱ ᱛᱟᱦᱮᱸᱫ᱾ ᱛᱚ ᱥᱚᱸᱜᱮ ᱥᱚᱸᱜᱮ ᱟᱫᱚ ᱛᱤᱱ ᱡᱚᱠᱷᱚᱡ ᱠᱮᱜᱼᱟ ᱡᱮ ᱥᱟᱱᱛᱟᱲ ᱦᱚᱲ ᱠᱚ ᱢᱟᱱᱮ ᱱᱚᱝᱠᱟ ᱞᱟᱥ ᱤᱫᱤ ᱠᱟᱛᱮ ᱠᱚ ᱪᱟᱞᱟᱜ ᱠᱟᱱᱟ, ᱟᱫᱚ ᱟᱹᱞᱤᱧ ᱦᱚᱸ ᱢᱤᱫᱴᱮᱱ ᱠᱷᱟᱨᱟᱯ ᱞᱤᱧ ᱵᱩᱡᱷᱟᱹᱣ ᱠᱮᱜᱼᱟ᱾ ᱟᱫᱚᱧ ᱢᱮᱱ ᱠᱮᱜᱼᱟ, ᱦᱟᱯᱮ ᱥᱮ ᱛᱚᱵᱮ ᱤᱧ ᱪᱟᱞᱟᱣ ᱞᱮᱱ ᱜᱮ᱾ ᱛᱚᱵᱮ ᱥᱚᱸᱜᱮ ᱥᱚᱸᱜᱮ ᱟᱫᱚ ᱢᱟᱱᱮ ᱫᱟᱠᱟ ᱠᱚᱦᱚᱸ ᱵᱟᱹᱞᱤᱧ ᱡᱚᱢ ᱞᱮᱜᱼᱟ, ᱢᱟᱱᱮ ᱫᱚᱛᱚ ᱯᱮᱱᱴ ᱦᱚᱨᱚᱜ ᱠᱟᱛᱮ ᱟᱫᱚ ᱥᱚᱡᱷᱮ ᱜᱟᱹᱰᱤ ᱩᱰᱩᱠ ᱠᱟᱛᱮ ᱞᱤᱧ ᱪᱟᱞᱟᱣ ᱮᱱᱟ᱾ ᱛᱤᱱ ᱡᱚᱠᱷᱚᱡ ᱪᱟᱞᱟᱣ ᱠᱟᱛᱮ ᱞᱤᱧ ᱧᱮᱞᱮᱫ ᱠᱟᱱᱟ ᱡᱮ ᱟᱞᱮ ᱡᱟᱭᱜᱟ ᱠᱷᱚᱱ, ᱟᱞᱮ ᱚᱲᱟᱜ ᱠᱷᱚᱱ ᱡᱟᱥᱴ 50 ᱢᱤᱴᱟᱨ ᱜᱟᱱ ᱠᱚ ᱢᱟᱲᱟᱝ ᱟᱠᱟᱱᱟ᱾ ᱛᱤᱱ ᱡᱚᱠᱷᱚᱡ 50 ᱢᱤᱴᱟᱨ ᱜᱟᱱ ᱢᱟᱲᱟᱝ ᱟᱠᱟᱱᱟ, ᱟᱫᱚ ᱪᱟᱞᱟᱣ ᱠᱟᱛᱮ ᱚᱸᱰᱮᱧ ᱠᱩᱞᱤ ᱠᱮᱫ ᱠᱚᱣᱟ, "ᱟᱪᱪᱷᱟ, ᱟᱯᱮ ᱫᱚ ᱚᱠᱟ ᱠᱷᱚᱱ ᱯᱮ ᱦᱮᱡ ᱟᱠᱟᱱᱟ?" ᱟᱫᱚ ᱠᱚ ᱢᱮᱱ ᱠᱮᱜᱼᱟ, "ᱟᱞᱮ ᱫᱚ ᱫᱟᱢᱫᱚᱨᱯᱩᱨ ᱨᱮᱱ᱾" ᱟᱫᱚᱧ ᱢᱮᱛᱟᱫ ᱠᱚᱣᱟ, "ᱫᱟᱢᱫᱚᱨᱯᱩᱨ ᱢᱟ ᱟᱯᱮ ᱯᱟᱹᱪᱷᱞᱟᱹ ᱥᱮᱱᱮ ᱛᱟᱦᱮᱸᱭᱮᱱᱟ, ᱢᱮᱱᱠᱷᱟᱱ ᱱᱚᱱᱛᱮ ᱫᱚ ᱚᱠᱟ ᱥᱮᱱ ᱯᱮ ᱪᱟᱞᱟᱜ ᱠᱟᱱᱟ?" ᱟᱫᱚ ᱩᱱᱠᱩ ᱠᱚ ᱢᱮᱱ ᱠᱮᱜᱼᱟ, "ᱵᱟᱝᱟ, ᱟᱞᱮ ᱫᱚ ᱥᱚᱫᱚᱨ ᱛᱷᱟᱱᱟ ᱛᱮᱞᱮ ᱪᱟᱞᱟᱜ ᱠᱟᱱᱟ᱾" ᱟᱫᱚᱧ ᱢᱮᱱᱮᱫᱼᱟ, "ᱥᱚᱫᱚᱨ ᱛᱷᱟᱱᱟ ᱛᱮᱫᱚ ᱪᱮᱫᱟᱜ? ᱱᱩᱭ ᱢᱟ ᱵᱚᱰᱤ ᱢᱟ ᱯᱳᱥᱴᱢᱚᱨᱴᱚᱢ ᱦᱩᱭ ᱛᱟᱭᱚᱢ ᱢᱟ ᱟᱢᱟᱜ ᱚᱲᱟᱜ ᱛᱮᱯᱮ ᱤᱫᱤᱭᱮᱭᱟ, ᱢᱮᱱᱠᱷᱟᱱ ᱛᱷᱟᱱᱟ ᱛᱮᱫᱚ ᱪᱮᱫᱟᱜ ᱯᱮ ᱤᱫᱤᱭᱮᱭᱟ?" ᱟᱫᱚ ᱠᱚ ᱢᱮᱱ ᱠᱮᱜᱼᱟ, "ᱵᱟᱝᱟ, ᱟᱞᱮ ᱫᱚ ᱱᱮᱭᱟᱭ ᱞᱟᱹᱠᱛᱤ ᱠᱟᱱᱟ, ᱚᱱᱟᱛᱮ ᱟᱞᱮ ᱫᱚ ᱛᱷᱟᱱᱟ ᱛᱮᱞᱮ ᱤᱫᱤᱭᱮ ᱠᱟᱱᱟ᱾" ᱛᱚ ᱟᱫᱚ ᱢᱮᱱ ᱠᱮᱜᱼᱟ, "ᱴᱷᱤᱠ ᱜᱮᱭᱟ, ᱡᱩᱫᱤ ᱛᱷᱟᱱᱟ ᱛᱮᱯᱮ ᱤᱫᱤᱭᱮ ᱠᱟᱱᱟ, ᱛᱚᱵᱮ ᱢᱟ ᱟᱯᱮ ᱢᱟ ᱟᱢᱵᱩᱞᱮᱱᱥ ᱧᱟᱢ ᱨᱮᱱᱟᱜ ᱠᱟᱛᱷᱟ, ᱟᱢᱵᱩᱞᱮᱱᱥ ᱪᱮᱫ ᱵᱟᱠᱚ ᱮᱢ ᱟᱠᱟᱫ ᱯᱮᱭᱟ?" ᱢᱮᱱ ᱠᱮᱜᱼᱟ ᱠᱚ, "ᱵᱟᱝᱟ, ᱟᱞᱮ ᱫᱚ ᱟᱢᱵᱩᱞᱮᱱᱥ ᱠᱚᱫᱚ ᱵᱟᱠᱚ ᱮᱢ ᱟᱠᱟᱫ ᱞᱮᱭᱟ, ᱯᱩᱞᱤᱥ ᱵᱟᱞᱟ ᱠᱚᱦᱚᱸ ᱢᱟᱱᱟ ᱠᱮᱜᱼᱟ ᱠᱚ, ᱟᱨ ᱩᱱᱤ ᱟᱢᱵᱩᱞᱮᱱᱥ ᱰᱨᱟᱭᱵᱷᱟᱨ ᱦᱚᱸᱭ ᱢᱟᱱᱟ ᱠᱮᱜᱼᱟ ᱡᱮ ᱟᱢᱵᱩᱞᱮᱱᱥ ᱫᱚ ᱵᱟᱞᱮ ᱮᱢᱟ ᱟᱯᱮᱭᱟ, ᱚᱱᱟᱛᱮ ᱟᱫᱚ ᱟᱞᱮ ᱢᱟᱱᱮ ᱜᱚᱜ ᱜᱚᱜ ᱠᱟᱛᱮ ᱞᱮ ᱤᱫᱤᱭᱮ ᱠᱟᱱᱟ ᱛᱷᱟᱱᱟ ᱛᱮ᱾" ᱱᱚᱣᱟ ᱫᱚ ᱦᱩᱭᱩᱜ ᱠᱟᱱᱟ᱾ ᱟᱪᱪᱷᱟ, ᱪᱮᱫ ᱞᱮᱠᱟᱛᱮ? ᱦᱮᱸ, ᱴᱷᱤᱠ, ᱴᱷᱤᱠ᱾ ᱟᱪᱪᱷᱟ, ᱡᱚ ᱠᱚᱲᱟ ᱜᱚᱡ ᱠᱮᱫᱮᱭᱟ, ᱪᱮᱫ ᱞᱮᱠᱟ ᱛᱮᱠᱚ ᱜᱚᱡ ᱠᱮᱫᱮᱭᱟ? ᱵᱚᱞᱮ ᱚᱱᱟ ᱟᱛᱳ ᱨᱮ ᱵᱚᱞᱮ ᱪᱮᱫ ᱞᱮᱠᱟ ᱠᱚ ᱪᱮᱠᱟ ᱠᱮᱫᱟ ᱚᱱᱟ ᱟᱛᱳ ᱨᱮᱱ ᱦᱚᱲ, ᱩᱱᱠᱩ ᱚᱲᱟᱜ ᱨᱮᱱ? ᱟᱪᱪᱷᱟ, ᱟᱪᱪᱷᱟ, ᱦᱳᱭ᱾ ᱟᱪᱪᱷᱟ, ᱱᱩᱠᱤᱱᱟᱜ ᱫᱚ ᱱᱟᱜ ᱢᱟᱱᱮ ᱫᱩᱞᱟᱹᱲ ᱥᱟᱹᱜᱟᱹᱭ ᱛᱟᱦᱮᱸ ᱠᱟᱱ ᱛᱟᱹᱠᱤᱱᱟ᱾ ᱱᱩᱭ ᱠᱚᱲᱟ ᱦᱟᱜ ᱧᱩᱛᱩᱢ ᱫᱚ ᱱᱟᱜ ᱥᱤᱸᱫᱷᱟᱬᱤ, ᱟᱨ ᱠᱩᱲᱤᱭᱟᱜ ᱧᱩᱛᱩᱢ ᱫᱚ ᱱᱟᱜ ᱦᱩᱭᱩᱜ ᱠᱟᱱᱟ, ᱱᱩᱠᱩ ᱫᱚ ᱦᱚᱲ ᱠᱟᱱᱟ ᱥᱮ ᱠᱚ ᱪᱤᱞᱤ ᱠᱟᱱᱟ? ᱟᱪᱪᱷᱟ, ᱱᱩᱠᱩ ᱫᱚ ᱱᱟᱜ ᱟᱵᱚ ᱦᱚᱲ ᱫᱚ ᱱᱟᱜ ᱵᱟᱝ ᱠᱟᱱᱟ ᱠᱚ, ᱢᱮᱱᱠᱷᱟᱱ ᱱᱩᱠᱩ ᱫᱚ ᱟᱹᱫᱤᱵᱟᱹᱥᱤ ᱠᱮᱴᱮᱜᱚᱨᱤ ᱜᱮ, ᱟᱵᱚ ᱠᱮᱴᱮᱜᱚᱨᱤ ᱜᱮ, ᱢᱟᱱᱮ ᱡᱷᱚᱛᱚ ᱨᱚᱲ ᱫᱚᱠᱚ ᱵᱟᱲᱟᱭ ᱠᱟᱜᱼᱟ, ᱡᱷᱚᱛᱚ ᱟᱵᱚ ᱠᱚ ᱯᱷᱚᱞᱚ ᱵᱚᱱ ᱜᱮᱭᱟ ᱩᱱᱠᱩ ᱫᱚ, ᱟᱵᱚᱣᱟᱜ ᱟᱹᱨᱤᱪᱟᱹᱞᱤ ᱫᱚ ᱴᱳᱴᱟᱞ ᱠᱚ ᱯᱷᱚᱞᱚ ᱧᱚᱜ ᱜᱮᱭᱟ ᱩᱱᱠᱩ ᱫᱚ, ᱢᱩᱸᱰᱟᱹ ᱨᱮᱦᱚᱸ ᱟᱨ ᱵᱟᱝ ᱱᱩᱠᱩ ᱵᱤᱸᱫᱷᱟᱬᱤ ᱨᱮᱦᱚᱸ᱾ ᱡᱮᱦᱮᱛᱩ ᱱᱩᱠᱩ ᱫᱚ ᱴᱳᱴᱟᱞ ᱟᱵᱚᱣᱟᱜ ᱦᱚᱲ ᱫᱚ ᱯᱩᱨᱟᱹ ᱠᱚ ᱵᱟᱲᱟᱭ ᱜᱮᱭᱟ᱾ ᱵᱚᱞᱮ ᱟᱵᱚᱣᱟᱜ ᱟᱹᱨᱤᱪᱟᱹᱞᱤ ᱦᱚᱸ ᱯᱷᱚᱞᱚᱭ ᱜᱮᱭᱟ᱾ ᱯᱩᱨᱟᱹ ᱠᱚ ᱯᱷᱚᱞᱚᱭ ᱜᱮᱭᱟ, ᱯᱩᱨᱟᱹ ᱠᱚ ᱯᱷᱚᱞᱚᱭ ᱜᱮᱭᱟ᱾ ᱠᱚᱲᱟᱣᱟᱜ ᱧᱩᱛᱩᱢ ᱫᱚ ᱱᱟᱜ ᱦᱩᱭᱩᱜ ᱠᱟᱱᱟ ᱯᱨᱚᱠᱟᱥ ᱵᱤᱸᱫᱷᱟᱬᱤ ᱟᱨ ᱠᱩᱲᱤᱭᱟᱜ ᱧᱩᱛᱩᱢ ᱫᱚ ᱱᱟᱜ ᱦᱩᱭᱩᱜ ᱠᱟᱱᱟ ᱥᱱᱮᱦᱚᱞᱚᱛᱟ ᱥᱤᱝ᱾ ᱦᱮᱸ ᱥᱮ? ᱟᱹᱫᱤᱵᱟᱹᱥᱤ ᱦᱮᱸ᱾ ᱦᱮᱸ, ᱴᱷᱤᱠ, ᱴᱷᱤᱠ᱾ ST ᱜᱮᱠᱚ ᱚᱞᱚᱜᱼᱟ᱾ ST ᱜᱮᱠᱚ ᱚᱞᱚᱜᱼᱟ᱾ ᱦᱮᱸ ᱥᱮ? ᱟᱪᱪᱷᱟ᱾ ᱦᱮᱸ᱾ ᱦᱚᱸ ᱛᱚ, ᱱᱩᱠᱤᱱ ᱵᱷᱤᱛᱨᱤ ᱨᱮ ᱫᱩᱞᱟᱹᱲ ᱥᱟᱹᱜᱟᱹᱭ ᱛᱟᱦᱮᱸ ᱠᱟᱱᱟ, ᱢᱟᱱᱮ ᱯᱩᱭᱞᱩ ᱠᱷᱚᱱ ᱜᱮ ᱱᱟᱜ᱾ ᱛᱚ ᱛᱟᱞᱟᱨᱮ ᱪᱤᱠᱟᱹᱭᱮᱱᱟ, ᱩᱱᱤ ᱠᱩᱲᱤ ᱠᱚᱞᱮᱡᱽ ᱨᱮ ᱚᱞᱚᱜ ᱠᱟᱱᱟᱭ ᱥᱮ ᱪᱮᱫ ᱞᱮᱠᱟ, ᱛᱟᱨᱯᱚᱨᱮ ᱟᱡ ᱟᱭᱳ ᱵᱟᱵᱟ, ᱟᱡ ᱵᱟᱵᱟ ᱢᱟ ᱵᱟᱹᱱᱩᱜ ᱮᱭᱟ, ᱟᱡ ᱟᱭᱳ ᱛᱟᱠᱚ ᱩᱱᱠᱩ ᱠᱚ ᱪᱤᱠᱟᱹ ᱠᱮᱫᱟ, ᱡᱟᱶᱟᱭ ᱧᱮᱞ ᱠᱚ ᱪᱟᱞᱟᱜᱼᱟ ᱢᱮᱱᱛᱮ ᱜᱩᱨᱩᱵᱟᱨ ᱦᱤᱞᱳᱜ, ᱢᱟᱱᱮ ᱵᱨᱤᱦᱚᱥᱯᱚᱛᱤᱵᱟᱨ ᱦᱤᱞᱳᱜ, ᱢᱟᱱᱮ ᱧᱮᱞ ᱠᱚ ᱪᱟᱞᱟᱜᱼᱟ ᱢᱮᱱᱛᱮ᱾ ᱱᱚᱣᱟ ᱠᱷᱚᱵᱚᱨ ᱩᱱᱤ ᱠᱚᱲᱟᱭ ᱵᱟᱲᱟᱭ ᱧᱟᱢ ᱠᱮᱜᱼᱟ᱾ ᱛᱚ ᱩᱱᱤ ᱠᱚᱲᱟ ᱛᱤᱱ ᱡᱚᱠᱷᱚᱡ ᱵᱟᱲᱟᱭ ᱧᱟᱢ ᱠᱮᱜᱼᱟ, ᱟᱫᱚ ᱥᱚᱸᱜᱮ ᱥᱚᱸᱜᱮ ᱪᱟᱞᱟᱣ ᱮᱱᱟᱭ ᱟᱠᱚ ᱚᱲᱟᱜ ᱛᱮ᱾ ᱩᱱᱤ ᱦᱚᱸ ᱢᱤᱫ ᱦᱚᱲᱮ ᱰᱚᱰᱮ ᱛᱟᱨᱟ ᱞᱮᱫᱮᱭᱟ, ᱢᱤᱫᱴᱟᱝ ᱟᱡᱤᱡ ᱜᱟᱛᱮ ᱰᱚᱰᱮ ᱛᱟᱨᱟ ᱞᱮᱫᱮᱭᱟ᱾ ᱛᱚ ᱩᱱᱤ ᱠᱚᱲᱟ ᱦᱚᱸ ᱛᱤᱱ ᱡᱚᱠᱷᱚᱡ ᱪᱟᱞᱟᱣ ᱮᱱᱟ ᱟᱠᱚ ᱚᱲᱟᱜ ᱛᱮ, ᱤᱱᱟᱹ ᱚᱠᱛᱚ ᱟᱡ ᱟᱭᱳ ᱫᱚ ᱱᱟᱜ ᱯᱟᱞᱮ ᱵᱟᱭ ᱛᱟᱦᱮᱸ ᱥᱮ ᱛᱟᱦᱮᱸ ᱠᱟᱱᱟ, ᱚᱱᱟ ᱫᱚ ᱱᱟᱜ ᱵᱟᱠᱚ ᱯᱩᱥᱴᱟᱹᱣᱮᱜᱼᱟ᱾ ᱛᱚ ᱠᱚ ᱞᱟᱹᱭ ᱜᱮᱭᱟ ᱡᱮ ᱱᱩᱠᱩ ᱫᱚ ᱱᱟᱞᱦᱟ ᱛᱩᱢᱟᱹᱞ ᱦᱚᱲ, ᱢᱟᱱᱮ ᱱᱟᱞᱦᱟ ᱛᱩᱢᱟᱹᱞ ᱠᱟᱛᱮ ᱠᱚ ᱡᱚᱢ ᱦᱚᱲ ᱠᱟᱱᱟ ᱠᱚ᱾ ᱛᱚ ᱪᱟᱞᱟᱣ ᱠᱟᱛᱮ ᱚᱸᱰᱮ ᱡᱟᱦᱳ ᱩᱱᱠᱤᱱ ᱠᱚᱲᱟ ᱟᱨ ᱠᱩᱲᱤ ᱵᱷᱤᱛᱤᱨ ᱨᱮ ᱯᱤᱥᱟ ᱦᱩᱭ ᱠᱟᱱᱟ, ᱢᱟᱱᱮ ᱠᱷᱟᱹᱯᱟᱹᱨᱤᱭᱟᱹᱣ ᱦᱩᱭ ᱠᱟᱱᱟ᱾ ᱠᱷᱟᱹᱯᱟᱹᱨᱤᱭᱟᱹᱣ ᱦᱩᱭ ᱛᱟᱭᱚᱢ, ᱠᱷᱟᱹᱯᱟᱹᱨᱤᱭᱟᱹᱣ ᱦᱩᱭ ᱛᱟᱭᱚᱢ ᱛᱟᱨ ᱚᱫᱷ ᱜᱷᱚᱱᱴᱟ ᱛᱟᱭᱚᱢ ᱚᱸᱰᱮ ᱠᱷᱚᱱ ᱢᱟᱱᱮ ᱞᱟᱥ ᱩᱰᱩᱠᱚᱜ ᱠᱟᱱᱟ ᱚᱸᱰᱮ ᱠᱷᱚᱱ᱾ ᱛᱟᱯᱚᱨᱮ ᱦᱳᱭ, ᱚᱱᱟ ᱠᱷᱟᱹᱯᱟᱹᱨᱤᱭᱟᱹᱣ ᱦᱩᱭ ᱛᱟᱭᱚᱢ ᱚᱱᱟ ᱚᱲᱟᱜ ᱫᱚᱠᱚ ᱥᱤᱧ ᱟᱠᱟᱫ᱾ ᱢᱟᱱᱮ ᱥᱤᱧ ᱟᱠᱟᱫ ᱠᱚ, ᱥᱤᱧ ᱠᱟᱛᱮ ᱠᱚ ᱫᱚᱦᱚ ᱞᱮᱜᱼᱟ᱾ ᱛᱟᱯᱚᱨᱮ ᱟᱹᱰᱤ ᱜᱷᱟᱹᱲᱤᱡ ᱯᱚᱨᱮ ᱡᱮ ᱠᱤ ᱟᱹᱛᱩ ᱦᱚᱲ ᱪᱟᱞᱟᱣ ᱠᱟᱛᱮ ᱩᱱᱠᱩ ᱠᱚᱲᱟ ᱚᱲᱟᱜ ᱨᱮᱫᱚ ᱠᱚ ᱠᱷᱚᱵᱚᱨᱮᱜᱼᱟ ᱡᱮ ᱱᱚᱝᱠᱟ ᱱᱚᱝᱠᱟ ᱟᱯᱮᱭᱤᱡ ᱩᱱᱤ ᱠᱚᱲᱟ ᱜᱤᱫᱽᱨᱟᱹ ᱩᱱᱠᱩ ᱠᱩᱲᱤ ᱜᱤᱫᱽᱨᱟᱹ ᱦᱟᱜ ᱚᱲᱟᱜ ᱨᱮ ᱯᱟᱹᱥᱤ ᱠᱟᱛᱮ ᱜᱚᱡ ᱟᱠᱟᱱᱟᱭ ᱢᱮᱱᱛᱮ᱾ ᱢᱮᱱᱠᱷᱟᱱ ᱠᱩᱲᱤ ᱜᱤᱫᱽᱨᱟᱹ ᱛᱟᱠᱚ ᱚᱲᱟᱜ ᱨᱮᱱ ᱦᱚᱲ ᱠᱚᱠᱚ ᱢᱮᱱᱮᱜᱼᱟ ᱡᱮ ᱱᱩᱭ ᱫᱚ ᱟᱡ ᱛᱮᱜᱮ ᱯᱟᱹᱥᱤ ᱜᱚᱡ ᱟᱠᱟᱱᱟᱭ, ᱢᱮᱱᱠᱷᱟᱱ ᱠᱚᱲᱟ ᱚᱲᱟᱜ ᱨᱮᱱ ᱦᱚᱲ ᱫᱚᱠᱚ ᱢᱮᱱᱮᱜᱼᱟ ᱡᱮ ᱱᱩᱭ ᱫᱚ ᱫᱟᱞ ᱠᱟᱛᱮ ᱯᱟᱹᱥᱤ ᱠᱟᱫᱮᱭᱟ ᱠᱚ᱾ ᱱᱚᱜᱼᱚ ᱱᱚᱝᱠᱟ ᱟᱠᱚᱣᱟᱜ ᱫᱚ ᱢᱮᱱ᱾ ᱢᱮᱱ ᱫᱚ᱾ ᱟᱨ ᱧᱮᱞᱚᱜ ᱠᱟᱱᱟ, ᱢᱮᱱ ᱫᱟᱠᱚ ᱵᱚᱞᱮ ᱩᱱᱤ ᱫᱚ ᱵᱮᱰ ᱨᱮᱠᱚ ᱜᱤᱛᱤᱡ ᱟᱠᱟᱫᱮᱭᱟ᱾ ᱦᱳᱭ, ᱩᱱᱤ ᱫᱚ ᱟᱬᱜᱚ ᱦᱩᱭ ᱠᱟᱛᱮ ᱠᱚ ᱜᱤᱛᱤᱡ ᱞᱮᱫᱮᱭᱟ ᱚᱱᱟ ᱫᱚ᱾ ᱚ, ᱵᱚᱞᱮ ᱜᱚᱡ ᱠᱟᱛᱮ ᱵᱚᱞᱮ ᱠᱚ ᱜᱤᱛᱤᱡ ᱠᱟᱫᱮ ᱵᱮᱰ ᱨᱮ, ᱟᱨ ᱠᱚ ᱞᱟᱹᱭ ᱫᱟ ᱵᱚᱞᱮ ᱯᱟᱹᱥᱤ ᱜᱚᱡ ᱟᱠᱟᱱᱟᱭ, ᱥᱮ ᱵᱟᱝ? ᱦᱳᱭ, ᱢᱟᱱᱮ ᱠᱚᱲᱟ ᱚᱲᱟᱜ, ᱢᱟᱱᱮ ᱨᱤᱱ ᱦᱚᱲ ᱫᱚᱠᱚ ᱢᱮᱱᱮᱜᱼᱟ ᱡᱮ ᱯᱟᱹᱥᱤ ᱜᱚᱡ ᱟᱠᱟᱱᱟᱭ, ᱟᱨ ᱠᱚᱲᱟ ᱚᱲᱟᱜ ᱨᱤᱱ ᱦᱚᱲ ᱫᱚᱠᱚ ᱢᱮᱱᱮᱜᱼᱟ ᱡᱮ ᱱᱩᱭ ᱫᱚ ᱫᱟᱞ ᱠᱟᱛᱮ ᱠᱚ ᱜᱚᱡ ᱟᱠᱟᱫᱮᱭᱟ, ᱛᱟᱯᱚᱨᱮ ᱠᱚ ᱯᱟᱹᱥᱤ ᱟᱠᱟᱫᱮᱭᱟ᱾ ᱚᱱᱟ ᱢᱟ ᱦᱩᱭᱱᱟ, ᱚᱱᱟ ᱢᱟ ᱦᱩᱭᱱᱟ᱾ ᱤᱱᱟᱹ ᱛᱟᱭᱚᱢ ᱪᱮᱫ ᱪᱤᱠᱟᱹᱭᱮᱱᱟ ᱡᱮ ᱩᱱᱤ ᱫᱚ ᱟᱬᱜᱚ ᱠᱟᱛᱮ ᱱᱟᱜ, ᱚᱸᱰᱮ ᱠᱷᱚᱱ ᱟᱬᱜᱚ ᱠᱟᱛᱮ ᱩᱱᱤ ᱫᱚ ᱢᱚᱲᱟᱯᱟᱫᱟ ᱠᱚ ᱤᱫᱤ ᱞᱮᱫᱮᱭᱟ, ᱦᱮᱸ ᱥᱮ? ᱢᱚᱲᱟᱯᱟᱫᱟ ᱠᱚ ᱤᱫᱤ ᱞᱮᱫᱮᱭᱟ᱾ ᱚᱸᱰᱮ ᱢᱟᱱᱮ ᱡᱷᱚᱛᱚ ᱜᱮ ᱥᱚᱡᱽ ᱥᱟᱯᱲᱟᱣ ᱦᱩᱭ ᱞᱮᱱ ᱜᱮᱭᱟ, ᱢᱮᱱᱠᱷᱟᱱ ᱡᱟᱦᱟᱸᱭ ᱱᱩᱭ ᱠᱚᱲᱟᱭᱤᱡ ᱢᱟᱹᱢᱤ ᱱᱟᱦᱟᱜ, ᱡᱟᱦᱟᱸᱭ ᱥᱩᱠᱟᱱᱛᱤ ᱥᱤᱝ, ᱩᱱᱤ ᱠᱚᱲᱟᱭᱤᱡ ᱢᱟᱹᱢᱤ ᱛᱮ ᱩᱱᱠᱩ ᱫᱚᱠᱚ ᱛᱟᱦᱮᱸ ᱠᱟᱱᱟ ᱦᱟᱱᱟ ᱠᱚᱴᱚᱠ ᱨᱮ, ᱦᱮᱸ ᱥᱮ? ᱛᱚ ᱩᱱᱠᱩ ᱛᱮ ᱡᱚᱠᱷᱚᱱ ᱠᱷᱚᱵᱚᱨ ᱠᱟᱛᱮ ᱠᱚ ᱦᱮᱡ ᱮᱱᱟ, ᱛᱟᱯᱚᱨᱮ ᱠᱚ ᱧᱮᱞ ᱠᱮᱜᱼᱟ ᱡᱮ ᱱᱚᱰᱮ ᱥᱟᱞᱟᱨᱮ ᱢᱟᱱᱮ ᱥᱮᱸᱜᱮᱞ ᱠᱚ ᱫᱷᱚᱨᱟᱣᱟ ᱢᱮᱱᱛᱮ, ᱦᱮᱸ ᱥᱮ? ᱥᱟᱞᱟᱨᱮ ᱥᱮᱸᱜᱮᱞ ᱠᱚ ᱫᱷᱚᱨᱟᱣᱟ ᱢᱮᱱᱛᱮ ᱚᱸᱰᱮ ᱜᱮ ᱥᱟᱸᱜᱮ ᱥᱟᱝ ᱩᱱᱤ ᱟᱡ ᱢᱟᱹᱢᱤ ᱪᱮᱫ ᱮ ᱪᱤᱠᱟᱹ ᱠᱮᱜᱼᱟ, ᱥᱟᱸᱜᱮ ᱥᱟᱝ ᱛᱷᱟᱱᱟ ᱛᱮ ᱯᱷᱳᱱ ᱠᱮᱜᱼᱟᱭ, ᱛᱷᱟᱱᱟ ᱛᱮ ᱯᱷᱳᱱ ᱠᱮᱜᱼᱟᱭ, ᱢᱮᱱ ᱠᱮᱜᱼᱟᱭ ᱡᱮ ᱱᱚᱰᱮ ᱟᱹᱰᱤ ᱞᱚᱜᱚᱱ ᱦᱤᱡᱩᱜ ᱯᱮ, ᱪᱮᱫᱟᱜ ᱥᱮ ᱱᱩᱭ ᱫᱚ ᱟᱞᱮᱭᱤᱡ ᱜᱤᱫᱽᱨᱟᱹ ᱫᱚ ᱢᱤᱫᱴᱟᱝ ᱫᱟᱞ ᱠᱟᱛᱮ ᱠᱚ ᱜᱚᱡ ᱟᱠᱟᱫᱮ ᱠᱚ, ᱟᱠᱟ ᱠᱟᱫᱮᱭᱟ ᱠᱚ, ᱤᱱᱟᱹ ᱛᱟᱭᱚᱢ ᱱᱚᱰᱮ ᱠᱚ ᱟᱛᱟᱨᱮ ᱠᱟᱱᱟ, ᱢᱟᱱᱮ ᱨᱟᱯᱟᱜ ᱮ ᱠᱟᱱᱟ ᱠᱚ᱾ ᱟᱯᱮ ᱫᱚ ᱟᱹᱰᱤ ᱞᱚᱜᱚᱱ ᱦᱤᱡᱩᱜ ᱯᱮ ᱟᱨ ᱱᱚᱣᱟ ᱫᱚ ᱯᱩᱞᱤᱥ ᱠᱮᱥ ᱟᱞᱮ ᱫᱚ FIR ᱞᱮ ᱮᱢᱟ᱾ ᱛᱚ ᱩᱱᱠᱩ ᱛᱷᱟᱱᱟ ᱵᱟᱞᱟ ᱦᱚᱸ ᱟᱹᱰᱤ ᱞᱚᱜᱚᱱ ᱠᱚ ᱥᱮᱴᱮᱨ ᱮᱱᱟ᱾ ᱥᱮᱴᱮᱨ ᱠᱟᱛᱮ ᱚᱱᱟ ᱵᱚᱰᱤ ᱫᱚᱠᱚ ᱟᱹᱜᱩ ᱠᱮᱜᱼᱟ ᱦᱚᱥᱯᱤᱴᱟᱞ ᱛᱮ᱾ ᱦᱚᱥᱯᱤᱴᱟᱞ ᱛᱮ ᱟᱹᱜᱩ ᱠᱟᱛᱮ ᱛᱟᱨᱯᱚᱨ ᱯᱳᱥᱴᱢᱚᱨᱴᱚᱢ ᱠᱮᱜᱼᱟ᱾ ᱛᱟᱨᱯᱚᱨ ᱯᱳᱥᱴᱢᱚᱨᱴᱚᱢ ᱯᱚᱨᱮ ᱡᱟᱦᱟᱸ ᱦᱩᱭ ᱟᱠᱟᱱᱟ, ᱚᱱᱟ ᱢᱟᱱᱮ ᱚᱱᱟ ᱵᱷᱤᱰᱤᱭᱳ ᱨᱮᱵᱚᱱ ᱧᱮᱞ ᱫᱟᱲᱮᱭᱟᱜ ᱜᱮᱭᱟ᱾ ᱟᱫᱚ ᱱᱚᱣᱟ ᱵᱚᱞᱮ ᱠᱚ ᱜᱚᱜ ᱟᱹᱜᱩᱭᱮᱫᱮᱭᱟ ᱦᱚᱥᱯᱤᱴᱟᱞ ᱠᱷᱚᱡ᱾ ᱦᱳᱭ, ᱦᱳᱭ᱾ ᱟᱨ ᱵᱤᱪ ᱨᱮ ᱧᱮᱞᱚᱜ ᱠᱟᱱᱟ ᱡᱮ ᱵᱚᱞᱮ ᱯᱩᱞᱤᱥ ᱡᱮ ᱢᱮᱱᱟᱜ ᱠᱚ, ᱨᱮᱡᱮ ᱠᱟᱱᱟ, ᱨᱮᱡ ᱠᱮᱫ ᱠᱚᱣᱟ ᱠᱚ᱾ ᱟᱨ ᱢᱤᱫᱴᱮᱱ ᱚᱱᱟ ᱯᱩᱞᱤᱥ ᱜᱟᱹᱰᱤ ᱨᱮᱠᱚ ᱮᱢᱵᱩᱞᱮᱱᱥ ᱠᱚ ᱞᱟᱫᱮ ᱠᱮᱫᱮᱭᱟ᱾ ᱦᱳᱭ, ᱦᱳᱭ, ᱦᱳᱭ᱾ ᱦᱳᱭ, ᱚᱱᱟ ᱫᱚ ᱪᱤᱠᱟᱹ ᱟᱠᱟᱱᱟ, ᱛᱤᱧ ᱚᱠᱟ ᱦᱚᱨ ᱦᱚᱨ ᱛᱮᱠᱚ ᱦᱤᱡᱩᱜ ᱠᱟᱱᱟ ᱥᱮ ᱱᱩᱠᱩ, ᱛᱚ ᱵᱟᱡᱟᱨ ᱛᱟᱞᱟᱨᱮ ᱟᱹᱰᱤ ᱜᱟᱱ ᱦᱚᱲ ᱢᱮᱱᱟᱜ ᱠᱚᱣᱟ ᱥᱮ, ᱟᱹᱰᱤ ᱜᱟᱱ, ᱛᱟᱨᱯᱚᱨᱮ ᱥᱟᱸᱜᱮ ᱥᱟᱸᱜᱮ ᱟᱫᱚ ᱢᱤᱰᱤᱭᱟ ᱵᱟᱞᱟ ᱠᱚᱠᱚ ᱥᱮᱴᱮᱨ ᱜᱚᱫ ᱮᱱᱟ᱾ ᱢᱤᱰᱤᱭᱟ ᱵᱟᱞᱟ ᱛᱤᱧ ᱚᱠᱟ ᱠᱚ ᱥᱮᱴᱮᱨ ᱮᱱᱟ, ᱩᱱ ᱡᱚᱠᱷᱚᱱ ᱩᱱᱠᱩ ᱯᱩᱞᱤᱥ ᱵᱟᱞᱟ ᱦᱚᱸᱠᱚ ᱵᱟᱲᱟᱭ ᱧᱟᱢ ᱠᱮᱜᱼᱟ, ᱟᱨ ᱵᱟᱝ ᱱᱩᱠᱩ ᱦᱚᱥᱯᱤᱴᱟᱞ ᱵᱟᱞᱟ ᱦᱚᱸᱠᱚ ᱵᱟᱲᱟᱭ ᱧᱟᱢ ᱠᱮᱜᱼᱟ ᱡᱮ ᱵᱟᱝᱟ ᱱᱩᱠᱩ ᱢᱤᱰᱤᱭᱟ ᱵᱟᱞᱟ ᱢᱤᱫ ᱫᱷᱟᱣ ᱡᱩᱫᱤ ᱱᱤᱭᱩᱡᱽ ᱠᱚ ᱟᱲᱟᱜ ᱟᱠᱟᱜᱼᱟ, ᱛᱚᱵᱮ ᱯᱩᱞᱤᱥ ᱯᱨᱚᱥᱟᱥᱚᱱ ᱪᱮᱛᱟᱱ ᱨᱮ ᱢᱤᱫᱴᱟᱝ ᱠᱩᱥᱪᱮᱱ ᱢᱟᱨᱠ ᱛᱤᱸᱜᱩᱱᱟ, ᱦᱚᱥᱯᱤᱴᱟᱞ ᱪᱮᱛᱟᱱ ᱨᱮ ᱢᱤᱫᱴᱟᱝ ᱠᱩᱥᱪᱮᱱ ᱢᱟᱨᱠ ᱛᱤᱸᱜᱩᱱᱟ ᱡᱮ ᱪᱮᱫ ᱞᱮᱠᱟ ᱠᱚ ᱠᱟᱹᱢᱤ ᱠᱟᱱᱟ ᱢᱮᱱᱛᱮ᱾ ᱛᱚ ᱚᱱᱟ ᱫᱟᱨᱟᱭ ᱛᱮᱫᱚ ᱡᱮ ᱯᱩᱞᱤᱥ ᱵᱟᱞᱟ ᱥᱟᱸᱜᱮ ᱥᱟᱝ ᱢᱤᱫᱴᱟᱝ ᱮᱢᱵᱩᱞᱮᱱᱥ ᱠᱚ ᱵᱷᱮᱡᱟ ᱠᱮᱜᱼᱟ᱾ ᱥᱟᱸᱜᱮ ᱥᱟᱝ ᱢᱤᱫᱴᱟᱝ ᱮᱢᱵᱩᱞᱮᱱᱥ ᱠᱚ ᱵᱷᱮᱡᱟ ᱠᱮᱜᱼᱟ᱾ ᱚᱱᱟ ᱛᱤᱱ ᱡᱚᱠᱷᱟᱜ ᱠᱚ ᱠᱨᱚᱥ ᱠᱮᱜᱼᱟ, ᱚᱱᱟ ᱮᱢᱵᱩᱞᱮᱱᱥ ᱠᱨᱚᱥ ᱮᱱᱟ, ᱟᱹᱞᱤᱧ ᱛᱤᱱ ᱡᱚᱠᱷᱟᱜ ᱩᱱᱤ ᱠᱩᱲᱤᱭᱟᱜ, ᱩᱱᱤ ᱠᱚᱲᱟᱭᱤᱡ ᱢᱟᱹᱢᱤᱭᱟᱜ ᱛᱤᱱ ᱡᱚᱠᱷᱟᱜ ᱵᱟᱭᱤᱴ ᱞᱤᱧ ᱦᱟᱛᱟᱣᱮᱫ ᱛᱟᱦᱮᱸᱫ, ᱚᱱᱟ ᱚᱠᱛᱚ ᱮᱢᱵᱩᱞᱮᱱᱥ ᱫᱚ ᱠᱨᱚᱥ ᱟᱠᱟᱱᱟ᱾ ᱠᱨᱚᱥ ᱠᱟᱛᱮ ᱡᱟᱥᱴ 25 ᱯᱷᱤᱴ ᱨᱮᱜᱮ᱾ ᱛᱚ ᱟᱹᱞᱤᱧ ᱛᱤᱱ ᱡᱚᱠᱷᱟᱜ ᱵᱟᱭᱤᱴ ᱞᱤᱧ ᱦᱟᱛᱟᱣ ᱦᱩᱭ ᱪᱟᱵᱟ ᱠᱮᱜᱼᱟ, ᱤᱱᱟᱹ ᱛᱟᱭᱚᱢ ᱟᱨᱦᱚᱸ ᱱᱩᱠᱩ ᱟᱵᱚᱨᱮᱱ ᱨᱤᱡᱤᱭᱚᱱᱟᱞ ᱞᱮᱝᱜᱩᱭᱮᱡᱽ ᱵᱟᱞᱟ ᱡᱟᱦᱟᱸᱭ ᱢᱤᱰᱤᱭᱟ ᱵᱟᱞᱟ ᱠᱚ ᱛᱟᱦᱮᱸ ᱠᱟᱱᱟ, ᱩᱱᱠᱩ ᱦᱚᱸ ᱵᱟᱭᱤᱴ ᱠᱚ ᱦᱟᱛᱟᱣᱮᱫ ᱛᱟᱦᱮᱸᱫ᱾ ᱛᱚ ᱤᱱᱟᱹ ᱚᱠᱛᱚ ᱨᱮᱫᱚ ᱩᱱᱤ ᱢᱟᱹᱢᱤ ᱫᱚ ᱩᱱᱤ ᱢᱤᱰᱤᱭᱟ ᱛᱟᱠᱚᱣᱟᱜ ᱜᱷᱮᱨᱟᱣ ᱨᱮ ᱛᱟᱦᱮᱸ ᱠᱟᱱᱟ᱾ ᱛᱚ ᱤᱱᱟᱹ ᱚᱠᱛᱚ ᱡᱟᱦᱟᱸᱭ ᱞᱟᱥ ᱠᱚ ᱜᱚᱜ ᱞᱮᱫᱮᱭᱟ, ᱟᱫᱚ ᱛᱤᱱᱟᱹᱝ ᱜᱷᱟᱹᱲᱤᱡ ᱠᱚ ᱜᱚᱜ, ᱟᱫᱚ ᱩᱱᱠᱩ ᱫᱚ ᱵᱟᱹᱭ ᱵᱟᱹᱭ ᱛᱮᱠᱚ ᱞᱟᱦᱟᱜᱼᱟ᱾ ᱛᱤᱱᱟᱹᱜ ᱜᱷᱟᱹᱲᱤᱡ ᱠᱚ ᱜᱚᱜ ᱠᱟᱭᱟ ᱰᱟᱦᱟᱨ ᱨᱮ? ᱦᱳᱭ, ᱦᱳᱭ, ᱦᱳᱭ᱾ ᱛᱤᱱ ᱜᱷᱟᱹᱲᱤᱡ ᱠᱚ ᱜᱚᱜ ᱠᱟᱭᱟ᱾ ᱟᱫᱚ ᱵᱟᱹᱭ ᱵᱟᱹᱭ ᱛᱮᱠᱚ ᱞᱟᱦᱟᱜ ᱠᱟᱱᱟ᱾ ᱤᱧ ᱦᱚᱧ ᱞᱟᱹᱭ ᱟᱠᱚ ᱠᱟᱱ ᱜᱮᱭᱟ ᱱᱟᱜ᱾ ᱤᱧ ᱢᱮᱛᱟ ᱟᱠᱚ ᱠᱟᱱᱟ, ᱞᱟᱦᱟ ᱨᱮ ᱱᱟᱜ ᱧᱮᱞ ᱯᱮ, ᱚᱢᱱᱤ ᱵᱷᱮᱱ ᱛᱤᱸᱜᱩ, ᱚᱱᱟ ᱚᱢᱱᱤ ᱵᱷᱮᱱ ᱡᱚᱠᱚ ᱛᱤᱸᱜᱩ ᱟᱠᱟᱜᱼᱟ, ᱚᱱᱟ ᱰᱤᱠᱤ ᱦᱚᱸ ᱠᱷᱩᱞᱟᱹ ᱟᱠᱟᱱᱟ᱾ ᱟᱫᱚ ᱤᱧ ᱧᱮᱞ ᱠᱟᱛᱮ ᱜᱤᱧ ᱵᱟᱲᱟᱭ ᱧᱟᱢ ᱠᱮᱜᱼᱟ ᱡᱮ ᱱᱩᱠᱩ ᱫᱚ ᱱᱟᱜ ᱱᱤᱦᱟᱹᱛᱤ ᱠᱚ ᱢᱮᱱᱟ ᱡᱮ ᱟᱯᱮ ᱫᱚ ᱱᱚᱰᱮ ᱱᱩᱭ ᱞᱟᱥ ᱫᱚ ᱥᱟᱢᱵᱟᱣᱮ ᱯᱮ᱾ ᱱᱩᱠᱩ ᱡᱟᱦᱟᱸᱭ ᱜᱚᱜᱚᱜ ᱠᱚᱲᱟ, ᱱᱩᱠᱩ ᱤᱧᱤᱧ ᱞᱟᱹᱭ ᱟᱠᱚ ᱠᱟᱱ ᱜᱮᱭᱟ, ᱱᱩᱠᱩᱧ ᱢᱮᱛᱟᱫ ᱠᱚᱣᱟ ᱡᱮ ᱞᱟᱹᱭ ᱟᱠᱚ ᱱᱟᱜ ᱱᱩᱠᱩ ᱯᱩᱞᱤᱥ ᱵᱟᱞᱟ ᱫᱚ ᱞᱟᱹᱭ, ᱢᱮᱱᱠᱷᱟᱱ ᱩᱱᱠᱩ ᱫᱚ ᱟᱞᱚ ᱯᱮ ᱥᱟᱢᱵᱟᱣ ᱠᱚᱣᱟ, ᱱᱩᱭ ᱞᱟᱥ ᱫᱚ ᱟᱞᱚ ᱯᱮ ᱥᱟᱢᱵᱟᱣᱮᱭᱟ, ᱟᱯᱮ ᱫᱚ ᱥᱚᱡᱷᱮ ᱪᱟᱞᱟᱜ ᱯᱮ᱾ ᱢᱮᱱᱠᱷᱟᱱ ᱱᱚᱣᱟ ᱜᱮ ᱞᱟᱹᱭ ᱠᱟᱛᱮ ᱟᱹᱞᱤᱧ ᱫᱚ ᱱᱟᱜ ᱵᱟᱭᱤᱠ ᱛᱮᱞᱤᱧ ᱢᱟᱲᱟᱝ ᱟᱠᱟᱱᱟ, ᱡᱟᱹᱥᱛᱤ ᱦᱚᱸ ᱵᱟᱝᱟ, 20, ᱢᱟᱱᱮ 20 ᱠᱚᱫᱚᱢ ᱜᱟᱱ ᱞᱤᱧ ᱞᱟᱦᱟ ᱟᱠᱟᱱᱟ᱾ ᱤᱱᱟᱹ ᱚᱠᱛᱚ ᱨᱮᱜᱮ ᱟᱠᱚ ᱫᱚ ᱪᱮᱫ ᱠᱚ ᱪᱤᱠᱟᱹ ᱠᱮᱜᱼᱟ, ᱩᱱᱠᱩ ᱯᱩᱞᱤᱥ ᱵᱟᱞᱟ ᱫᱚ ᱥᱟᱸᱜᱮ ᱥᱟᱝ ᱥᱟᱵ ᱡᱩᱛ ᱠᱟᱛᱮ ᱟᱫᱚ ᱤᱱᱟᱹ ᱚᱠᱛᱚ ᱨᱮᱜᱮ ᱠᱚ ᱥᱟᱢᱵᱟᱣ ᱠᱮᱫᱮᱭᱟ᱾ ᱥᱟᱸᱜᱮ ᱥᱟᱝ ᱤᱧ ᱦᱚᱸ ᱜᱟᱹᱰᱤ ᱛᱤᱸᱜᱩ ᱠᱟᱛᱮ ᱛᱤᱧ ᱡᱚᱠᱷᱚᱱ ᱦᱤᱡᱩᱜ ᱠᱟᱱᱟ, ᱢᱟᱱᱮ ᱢᱚᱱᱮᱭᱮᱫᱟᱹᱧ ᱡᱮ ᱤᱧ ᱦᱚᱸᱧ ᱜᱚᱲᱚ ᱟᱠᱚᱣᱟ, ᱢᱮᱱᱠᱷᱟᱱ ᱡᱩᱫᱤ ᱤᱧ ᱦᱚᱸᱧ ᱜᱚᱲᱚ ᱟᱠᱚᱣᱟ ᱥᱮ, ᱢᱮᱱᱠᱷᱟᱱ ᱱᱚᱣᱟ ᱯᱷᱩᱴᱮᱡᱽ ᱫᱚ ᱵᱟᱹᱧ ᱟᱹᱜᱩ ᱫᱟᱲᱮ ᱠᱮᱭᱟ ᱩᱛᱠᱚᱢ᱾ ᱟᱯᱥᱳᱥ ᱦᱚᱸᱧ ᱵᱩᱡᱷᱟᱹᱣᱮᱫᱼᱟ᱾ ᱠᱟᱛᱷᱟ ᱥᱟᱹᱨᱤ ᱠᱟᱱ ᱜᱮᱭᱟ᱾ ᱢᱮᱱᱠᱷᱟᱱ ᱤᱧ ᱜᱚᱲᱚ ᱟᱠᱚᱣᱟ, ᱛᱚ ᱱᱚᱣᱟ ᱯᱷᱩᱴᱮᱡᱽ ᱫᱚ ᱵᱟᱝ ᱦᱮᱡ ᱠᱚᱜᱼᱟ ᱩᱛᱠᱚᱢ᱾ ᱟᱨ ᱡᱟᱦᱟᱸ ᱛᱤᱱᱟᱹᱜ ᱢᱤᱰᱤᱭᱟ ᱵᱟᱞᱟ ᱠᱚᱠᱚ ᱛᱟᱦᱮᱸ ᱠᱟᱱᱟ, ᱩᱱᱠᱩ ᱫᱚ ᱡᱚᱛᱚ ᱯᱟᱹᱪᱷᱞᱟᱹ ᱨᱮᱠᱚ ᱛᱟᱦᱮᱸ ᱠᱟᱱᱟ, ᱢᱮᱱᱠᱷᱟᱱ ᱩᱱᱠᱩ ᱫᱚ ᱤᱧ ᱜᱤᱧ ᱛᱟᱦᱮᱸ ᱠᱟᱱᱟ ᱟᱠᱚ ᱥᱩᱨ ᱨᱮ᱾ ᱟᱨ ᱡᱩᱫᱤ ᱤᱧ ᱵᱷᱤᱰᱤᱭᱳ, ᱢᱟᱱᱮ ᱯᱷᱩᱴᱮᱡᱽ ᱵᱟᱹᱧ ᱟᱹᱜᱩ ᱠᱮᱭᱟ, ᱵᱟᱹᱧ ᱟᱹᱜᱩ ᱠᱮ ᱠᱷᱟᱱ ᱱᱚᱣᱟ ᱟᱯᱮ ᱠᱚ ᱥᱟᱢᱟᱝ ᱨᱮ ᱵᱟᱹᱧ ᱫᱮᱠᱷᱟᱣ ᱫᱟᱲᱮᱭᱟᱯᱮ ᱠᱮᱭᱟ ᱩᱛᱠᱚᱢ᱾ ᱢᱟᱱᱮ ᱚᱯᱥᱳᱥ ᱫᱚᱧ ᱵᱩᱡᱷᱟᱹᱣ, ᱢᱮᱱᱠᱷᱟᱱ ᱪᱮᱫ ᱤᱧ ᱪᱤᱠᱟᱹᱭᱟ? ᱢᱟᱱᱮ ᱱᱚᱜᱼᱚ ᱱᱚᱝᱠᱟᱭᱮᱱᱟ, ᱢᱟᱱᱮ ᱟᱵᱮᱱ, ᱢᱟᱱᱮ ᱟᱹᱞᱤᱧ ᱟᱨ ᱟᱹᱞᱤᱧᱤᱡ ᱵᱟᱹᱦᱩ ᱟᱨ ᱟᱹᱞᱤᱧᱤᱡ ᱦᱩᱰᱤᱧ ᱵᱚᱭᱦᱟᱭᱤᱡ ᱵᱟᱹᱦᱩ, ᱟᱹᱠᱤᱱ ᱡᱩᱫᱤ ᱠᱤᱱ, ᱢᱟᱱᱮ ᱠᱤᱱ ᱠᱷᱟᱹᱯᱟᱹᱨᱤᱭᱟᱹᱜᱼᱟ ᱠᱤᱱ, ᱛᱟᱯᱟᱢ ᱟᱹᱠᱤᱱ, ᱟᱫᱚ ᱪᱮᱫ ᱞᱮᱠᱟ ᱞᱤᱧ ᱨᱮᱡ ᱠᱚᱣᱟ? ᱡᱮᱦᱮᱛᱩ ᱦᱩᱰᱤᱧ ᱢᱟᱹᱭ ᱦᱚᱸ ᱢᱟᱱᱮ ᱨᱮᱡ ᱢᱟ ᱵᱟᱝ ᱜᱟᱱᱚᱜ ᱜᱮᱭᱟ᱾ ᱚᱱᱠᱟ ᱜᱮ ᱵᱟᱝ ᱜᱟᱱᱚᱜ, ᱵᱟᱝ ᱜᱟᱱᱚᱜ᱾ ᱥᱤᱪᱩᱭᱮᱥᱚᱱ ᱫᱚ ᱚᱱᱠᱟ ᱜᱮ ᱦᱩᱭ ᱞᱮᱱᱟ᱾ ᱢᱟᱱᱮ ᱡᱩᱫᱤ ᱟᱹᱞᱤᱧ ᱩᱱᱠᱩ ᱞᱤᱧ ᱜᱚᱲᱚ ᱟᱠᱚᱣᱟ, ᱛᱚᱵᱮ ᱯᱷᱩᱴᱮᱡᱽ ᱵᱟᱹᱞᱤᱧ ᱟᱹᱜᱩ ᱫᱟᱲᱮᱭᱟᱜᱼᱟ᱾ ᱟᱨ ᱯᱷᱩᱴᱮᱡᱽ ᱵᱟᱹᱞᱤᱧ ᱟᱹᱜᱩ ᱫᱟᱲᱮᱭᱟᱜ ᱞᱮᱠᱷᱟᱱ, ᱢᱟᱱᱮ ᱯᱩᱞᱤᱥ ᱯᱨᱚᱥᱟᱥᱚᱱᱟᱜ ᱚᱥᱚᱞ ᱢᱩᱠᱷᱟ, ᱚᱥᱚᱞ ᱪᱮᱦᱨᱟ ᱫᱚ ᱵᱟᱵᱚᱱ ᱵᱟᱰᱟᱭ ᱫᱟᱲᱮ ᱠᱮᱭᱟ ᱦᱚᱯᱚᱱ᱾ ᱵᱟᱵᱚᱱ ᱵᱟᱰᱟᱭ ᱫᱟᱲᱮ ᱠᱚ ᱠᱮᱭᱟ᱾ ᱦᱳᱭ, ᱠᱟᱛᱷᱟ ᱫᱚ ᱚᱱᱮ ᱚᱱᱠᱟ ᱠᱟᱱᱟ᱾ ᱛᱟᱯᱚᱨᱮ ᱤᱱᱟᱹ ᱛᱟᱭᱚᱢ ᱦᱚᱸ, ᱛᱟᱯᱚᱨᱮ ᱛᱤᱱ ᱡᱚᱠᱷᱚᱱ ᱨᱮᱠᱚᱨᱰᱤᱝ ᱚᱯᱷ ᱠᱟᱛᱮ ᱟᱨᱚ ᱟᱹᱞᱤᱧ ᱦᱚᱸᱞᱤᱧ ᱦᱩᱨᱤᱯᱟᱹᱴᱤ ᱵᱟᱲᱟ ᱞᱮᱫ ᱜᱮᱭᱟ᱾ ᱟᱹᱞᱤᱧ ᱦᱚᱸ ᱦᱩᱨᱤᱯᱟᱹᱴᱤ ᱵᱟᱲᱟ ᱠᱟᱛᱮ ᱟᱹᱞᱤᱧ ᱦᱚᱸ ᱟᱞᱮᱨᱮᱱ ᱠᱚᱲᱟ ᱠᱚᱞᱤᱧ ᱦᱚᱦᱚ ᱵᱟᱲᱟ ᱟᱫ ᱠᱚᱣᱟ᱾ ᱛᱤᱱ ᱡᱚᱠᱷᱚᱱ ᱟᱞᱮᱨᱮᱱ ᱠᱚᱲᱟ ᱠᱚᱞᱤᱧ ᱦᱚᱦᱚ ᱵᱟᱲᱟ ᱟᱫ ᱠᱚᱣᱟ, ᱤᱱᱟᱹᱛᱮ ᱢᱟᱱᱮ ᱡᱚᱛᱚ ᱯᱩᱞᱤᱥ ᱵᱟᱞᱟ ᱫᱚᱠᱚ ᱪᱟᱞᱟᱣ ᱪᱟᱵᱟᱭᱮᱱᱟ᱾ ᱟᱫᱚ ᱛᱤᱱ ᱡᱚᱠᱷᱚᱱ ᱠᱚ ᱦᱮᱡ, ᱩᱱ ᱡᱚᱠᱷᱚᱱ ᱛᱷᱟᱱᱟ ᱛᱮ ᱫᱷᱟᱹᱵᱤᱡ ᱫᱚᱞᱤᱧ ᱪᱟᱞᱟᱣ ᱞᱮᱱᱟ᱾ ᱛᱷᱟᱱᱟ ᱛᱮ ᱫᱷᱟᱹᱵᱤᱡ ᱫᱚ ᱪᱟᱞᱟᱣ ᱠᱟᱛᱮ ᱞᱤᱧ ᱧᱮᱞ ᱠᱮᱜᱼᱟ ᱡᱮ ᱛᱷᱟᱱᱟ ᱫᱚᱠᱚ ᱵᱚᱱᱫ ᱟᱠᱟᱫᱼᱟ, ᱵᱟᱦᱨᱮ ᱜᱮᱴ ᱫᱚ ᱴᱳᱴᱟᱞ ᱵᱚᱱᱫ ᱢᱮᱱᱟᱜᱼᱟ᱾ ᱢᱟᱱᱮ ᱩᱱᱟᱹᱝ ᱠᱚ ᱵᱚᱛᱚᱨᱮᱱᱟ, ᱵᱚᱱᱫ ᱠᱟᱱᱟ ᱠᱚ, ᱵᱚᱱᱫ ᱠᱟᱱᱟ ᱠᱚ᱾ ᱛᱟᱯᱚᱨᱮ ᱟᱯᱱᱟᱨ ᱦᱚᱸ ᱢᱟᱱᱮ ᱫᱚᱠᱟᱱ ᱵᱟᱞᱟ ᱦᱚᱲ ᱥᱮ, ᱛᱚ ᱟᱫᱚ ᱤᱧ ᱦᱚᱸ ᱚᱱᱟ ᱠᱚ ᱦᱮᱡ ᱮᱱᱟ, ᱛᱟᱯᱚᱨᱮ ᱫᱚᱠᱟᱱ ᱠᱚ ᱠᱷᱩᱞᱟᱹᱣ ᱦᱩᱭᱩᱜᱼᱟ, ᱥᱴᱩᱰᱤᱭᱳ ᱠᱚ, ᱯᱷᱳᱴᱳ ᱥᱴᱩᱰᱤᱭᱳ ᱠᱚ ᱢᱮᱱᱟᱜ ᱛᱟᱞᱮᱭᱟ, ᱠᱷᱩᱞᱟᱹᱣ ᱦᱩᱭᱩᱜᱼᱟ᱾ ᱛᱚ ᱤᱱᱟᱹ ᱦᱤᱥᱟᱹᱵ ᱛᱮ ᱤᱧ ᱫᱩᱧ ᱨᱩᱣᱟᱹᱲ ᱦᱮᱡ ᱮᱱᱟ᱾ ᱛᱟᱯᱚᱨᱮ ᱤᱧ ᱫᱩᱧ ᱵᱟᱲᱟᱭ ᱜᱮᱭᱟ ᱱᱚᱣᱟ ᱫᱚ ᱢᱤᱭᱩᱪᱟᱞᱚᱜ ᱜᱮᱭᱟ᱾ ᱛᱟᱯᱚᱨᱮ ᱚᱱᱟ ᱵᱚᱰᱤ ᱫᱚ ᱥᱟᱸᱜᱮ ᱥᱟᱸᱜᱮ ᱟᱠᱚ ᱫᱚᱠᱚ ᱪᱤᱠᱟᱹ ᱠᱮᱜᱼᱟ, ᱚᱱᱟ ᱛᱷᱟᱱᱟ ᱛᱮᱫᱚ ᱵᱟᱠᱚ ᱤᱫᱤ ᱞᱮᱜᱼᱟ, ᱚᱱᱟ ᱥᱚᱡᱷᱮ ᱫᱚᱠᱚ ᱤᱫᱤ ᱠᱮᱜᱼᱟ ᱦᱚᱥᱯᱤᱴᱟᱞ ᱛᱮ᱾ ᱪᱷᱟᱲ ᱠᱮᱜᱼᱟ ᱠᱚ᱾ ᱢᱟᱱᱮ ᱩᱱᱠᱩ ᱯᱩᱞᱤᱥ ᱵᱟᱞᱟ ᱪᱮᱫ ᱠᱚ ᱵᱷᱟᱹᱵᱤᱛ ᱠᱮᱜᱼᱟ ᱡᱮ ᱡᱩᱫᱤ ᱱᱚᱣᱟ ᱵᱚᱰᱤ ᱱᱚᱰᱮ ᱛᱟᱦᱮᱱᱟ, ᱡᱩᱫᱤ ᱱᱚᱣᱟ ᱵᱚᱰᱤ ᱱᱚᱰᱮ ᱛᱟᱦᱮᱱᱟ, ᱛᱚᱵᱮ ᱱᱚᱣᱟ ᱵᱚᱰᱤ ᱤᱫᱤ ᱠᱟᱛᱮ ᱟᱠᱚ ᱟᱹᱰᱤ ᱜᱟᱱ ᱠᱚ ᱨᱟᱡᱽᱱᱤᱛᱤ ᱫᱟᱲᱮᱭᱟᱜᱼᱟ᱾ ᱛᱚ ᱚᱱᱟ ᱛᱮᱫᱚ ᱩᱱᱠᱩ ᱯᱩᱞᱤᱥ ᱢᱟᱱᱮ ᱦᱚᱥᱯᱤᱴᱟᱞ ᱠᱚ ᱤᱫᱤ ᱠᱮᱫ ᱠᱚ ᱤᱫᱤ᱾ ᱦᱮᱸᱥᱮ? ᱱᱤᱛᱚᱜ ᱡᱮ ᱩᱱᱠᱩ ᱯᱚᱨᱤᱵᱟᱨ ᱠᱟᱱ, ᱳᱭ ᱯᱤᱲᱤᱛ ᱯᱚᱨᱤᱵᱟᱨ ᱨᱮᱱ ᱱᱤᱛᱚᱜ ᱪᱮᱫ ᱠᱚ ᱢᱮᱱᱮᱫ ᱠᱟᱱᱟ? ᱚᱠᱚᱭ? ᱯᱤᱲᱤᱛ ᱯᱚᱨᱤᱵᱟᱨ, ᱚᱠᱚᱭ ᱨᱮᱱ ᱠᱚᱲᱟᱭ ᱜᱚᱡ ᱟᱠᱟᱫᱮ ᱠᱚ? ᱦᱳᱭ᱾ ᱦᱳᱭ, ᱱᱩᱠᱩ ᱪᱮᱫ ᱠᱚ ᱢᱮᱱᱮᱫ ᱠᱟᱱᱟ ᱱᱤᱛᱚᱜ? ᱱᱩᱠᱩ ᱫᱚᱠᱚ ᱢᱮᱱᱮᱫᱼᱟ ᱡᱮ ᱟᱞᱮ ᱫᱚ ᱱᱮᱭᱟᱭ ᱞᱟᱹᱠᱛᱤ ᱠᱟᱱ ᱛᱟᱞᱮᱭᱟ, ᱟᱞᱮ ᱫᱚ ᱯᱩᱨᱟᱹ ᱱᱮᱭᱟᱭ ᱮᱢᱟ ᱟᱞᱮ ᱯᱮ, ᱪᱮᱫ ᱞᱮᱠᱟᱛᱮ ᱜᱚᱡ ᱮᱱᱟᱭ ᱚᱱᱟ ᱨᱮᱱᱟᱜ ᱨᱤᱯᱳᱨᱴ ᱮᱢᱟ ᱟᱞᱮ ᱯᱮ ᱟᱞᱮ ᱫᱚ᱾ ᱟᱪᱪᱷᱟ, ᱱᱚᱰᱮ ᱢᱤᱫᱴᱟᱝ ᱠᱩᱠᱞᱤ ᱨᱟᱠᱟᱵᱚᱜ ᱠᱟᱱᱟ ᱜᱚᱝᱠᱮ, ᱡᱮ ᱵᱚᱞᱮ ᱱᱤᱝᱠᱟ ᱡᱮ ᱩᱱᱤ ᱠᱩᱲᱤ ᱠᱚ ᱵᱟᱯᱞᱟ ᱠᱚ ᱱᱮᱰᱟ ᱠᱮᱫ ᱛᱟᱭᱟ, ᱥᱮ ᱮᱴᱟᱜ ᱠᱚᱲᱟ ᱴᱷᱮᱡ, ᱟᱨ ᱡᱮ ᱫᱩᱞᱟᱹᱲᱚᱜ ᱠᱟᱱ ᱛᱟᱦᱮᱸᱫ, ᱟᱨ ᱡᱟᱹᱨᱩᱨᱤ ᱛᱟᱦᱮᱸ ᱠᱟᱱ ᱛᱟᱭ, ᱧᱮᱞᱚᱜ ᱠᱟᱱᱟ ᱚᱸᱰᱮ ᱠᱚᱲᱟᱣᱟᱜ ᱦᱚᱸ ᱜᱟᱹᱞᱛᱤ ᱧᱮᱞᱚᱜ ᱠᱟᱱᱟ᱾ ᱪᱮᱫᱟᱜ ᱩᱱᱤ ᱠᱩᱲᱤ ᱠᱚ ᱮᱴᱟᱜ ᱴᱷᱮᱡ ᱵᱟᱯᱞᱟᱭ ᱠᱟᱱᱟ, ᱨᱤᱥᱛᱟ ᱪᱟᱞᱟᱜ ᱠᱟᱱᱟ, ᱟᱫᱚ ᱚᱱᱟ ᱢᱚᱛᱞᱚᱵ ᱛᱷᱚᱲᱟ, ᱠᱚᱲᱟ ᱢᱚᱛᱞᱚᱵ ᱛᱷᱚᱲᱟ ᱠᱟᱱᱟ ᱩᱱᱤ ᱠᱩᱲᱤᱭᱟᱜ ᱚᱲᱟᱜ ᱪᱟᱞᱟᱜ ᱢᱮ᱾ ᱦᱳᱭ, ᱩᱱᱤ ᱟᱫᱚ ᱢᱟᱱᱮ ᱠᱚᱲᱟᱣᱟᱜ ᱦᱚᱸ ᱜᱟᱹᱞᱛᱤ ᱠᱟᱱᱟ᱾ ᱦᱳᱭ, ᱵᱟᱝ, ᱜᱟᱹᱞᱛᱤ ᱢᱟ ᱢᱮᱱᱟᱜ ᱜᱮᱭᱟ, ᱜᱟᱹᱞᱛᱤ ᱢᱟ ᱢᱮᱱᱟᱜ᱾ ᱦᱮᱸ, ᱦᱮᱸ᱾ ᱜᱟᱹᱞᱛᱤ ᱢᱮᱱᱟᱜ ᱜᱮᱭᱟ ᱠᱚᱲᱟ ᱠᱷᱚᱱ, ᱠᱩᱲᱤ ᱠᱷᱚᱱ ᱦᱚᱸ᱾ ᱛᱟᱨᱯᱚᱨᱮ ᱪᱮᱫᱟᱜ ᱥᱮ ᱵᱟᱨ ᱥᱮᱱ ᱠᱷᱚᱱ ᱜᱟᱹᱞᱛᱤ ᱫᱚ ᱵᱟᱝ ᱛᱟᱦᱮᱱ ᱠᱷᱟᱱ ᱩᱱᱟᱹᱝ ᱢᱟᱨᱟᱝ ᱜᱷᱚᱴᱚᱱᱟ ᱫᱚ ᱵᱟᱝ ᱜᱷᱚᱴᱟᱜᱼᱟ᱾ ᱛᱚ ᱡᱟᱦᱟᱸᱭᱟᱜ ᱫᱚ ᱢᱤᱫᱴᱟᱝ ᱡᱟᱹᱥᱛᱤ ᱛᱟᱦᱮᱱᱟ ᱟᱨ ᱢᱤᱫᱴᱟᱝ ᱡᱟᱦᱟᱸᱭᱟᱜ ᱫᱚ 60-40 ᱚᱱᱠᱟ ᱜᱮ ᱦᱩᱭ ᱫᱟᱲᱮᱭᱟᱜᱼᱟ, ᱦᱮᱸ ᱥᱮ? ᱛᱚ ᱢᱮᱱᱟᱜᱼᱟ, ᱱᱚᱣᱟ ᱫᱚ ᱱᱟᱜ ᱵᱟᱵᱚᱱ ᱢᱮᱱ ᱫᱟᱲᱮᱭᱟᱜᱼᱟ᱾ ᱱᱤᱛᱚᱜ ᱫᱚ ᱱᱟᱜ ᱪᱮᱫᱟᱜ ᱤᱱᱵᱷᱮᱥᱴᱤᱜᱮᱥᱚᱱ ᱪᱟᱹᱞᱩ ᱟᱠᱟᱱᱟ, ᱤᱱᱵᱷᱮᱥᱴᱤᱜᱮᱥᱚᱱ ᱵᱟᱝ ᱯᱩᱨᱟᱹᱣ ᱵᱷᱳᱨ ᱫᱚ ᱱᱟᱜ ᱟᱵᱚ ᱪᱮᱫ ᱦᱚᱸ ᱵᱟᱵᱚᱱ ᱢᱮᱱ ᱫᱟᱲᱮᱭᱟᱜᱼᱟ᱾ ᱱᱚᱜᱼᱚ ᱱᱚᱝᱠᱟᱱᱟᱜ ᱠᱟᱱᱟ᱾ ᱟᱨ ᱫᱤᱥᱚᱢ, ᱴᱷᱤᱠ ᱜᱮᱭᱟ, ᱟᱹᱰᱤ ᱥᱟᱨᱦᱟᱣ᱾ ᱟᱨ ᱫᱤᱥᱚᱢ ᱨᱮᱱ ᱦᱚᱲ ᱠᱚᱲᱟ ᱠᱚ ᱢᱤᱫᱴᱮᱱ ᱠᱟᱛᱷᱟ ᱢᱚᱱᱮ ᱞᱟᱹᱞᱟᱹᱭ ᱢᱚᱱᱮ ᱤᱧᱟᱹ, ᱡᱮ ᱵᱚᱞᱮ ᱟᱯᱮ ᱡᱮ ᱡᱟᱦᱟᱸ ᱯᱮ ᱫᱩᱞᱟᱹᱲᱚᱜ ᱠᱟᱱᱟ, ᱠᱩᱲᱤ ᱠᱚᱴᱷᱮᱱ ᱯᱮ ᱫᱩᱞᱟᱹᱲᱚᱜ ᱠᱟᱱᱟ, ᱱᱟᱥᱮᱭᱟᱜ ᱥᱟᱵᱫᱷᱟᱱ ᱛᱟᱦᱮᱱ ᱯᱮ᱾ ᱡᱟᱦᱟᱸᱭ ᱠᱩᱲᱤᱭᱟᱜ ᱵᱟᱯᱞᱟ ᱠᱚ ᱱᱮᱰᱟᱭᱮᱫ ᱛᱟᱭᱟ, ᱟᱫᱚ ᱟᱯᱮ ᱚᱸᱰᱮ ᱩᱥᱟᱹᱨᱟ ᱟᱞᱚᱯᱮ ᱪᱟᱞᱟᱜᱼᱟ᱾ ᱞᱟᱦᱟᱛᱮ ᱟᱯᱮ ᱡᱮ ᱯᱮ ᱫᱩᱞᱟᱹᱲ ᱫᱩᱯᱲᱟᱹᱲ ᱨᱮᱱᱟᱜ, ᱚᱱᱟ ᱟᱞᱟᱜᱽ ᱠᱟᱛᱷᱟ ᱠᱟᱱᱟ᱾ ᱡᱮ ᱠᱩᱲᱤᱭᱟᱜ ᱵᱟᱯᱞᱟ ᱱᱮᱰᱟᱜ ᱠᱟᱱᱟ, ᱚᱱᱠᱟᱱ ᱡᱟᱭᱜᱟ ᱫᱚ ᱟᱞᱚᱯᱮ ᱪᱟᱞᱟᱜᱼᱟ, ᱵᱟᱠᱷᱟᱱ ᱮᱱᱠᱟᱱ ᱟᱭᱢᱟ ᱞᱮᱠᱟᱱ ᱟᱱᱦᱩᱱᱤ ᱟᱯᱮ ᱛᱟᱞᱟᱨᱮ ᱦᱩᱭ ᱫᱟᱲᱮᱭᱟᱜ ᱠᱟᱱᱟ᱾ ᱟᱨ ᱱᱤᱭᱟᱹ ᱛᱤᱱᱟᱹᱜ ᱛᱟᱠ ᱥᱟᱹᱦᱤ ᱜᱮᱭᱟ ᱟᱵᱚ ᱥᱚᱢᱟᱡᱽ ᱨᱮ ᱟᱛᱳ ᱟᱛᱳ ᱫᱩᱞᱟᱹᱲᱚᱜ? ᱟᱸᱡᱚᱢ ᱵᱤᱱ ᱜᱚᱝᱠᱮ, ᱟᱹᱞᱤᱧ ᱢᱤᱫᱴᱟᱝ ᱟᱹᱰᱤ ᱦᱟᱨᱰ ᱠᱟᱛᱷᱟ ᱞᱤᱧ ᱞᱟᱹᱭ ᱟᱵᱤᱱ ᱠᱟᱱᱟ ᱱᱟᱜ ᱱᱤᱛᱚᱜ᱾ ᱯᱟᱞᱮ ᱡᱟᱦᱟᱸᱭ ᱠᱚᱠᱚ ᱫᱩᱞᱟᱹᱲᱤᱭᱟᱹ ᱠᱟᱱᱟ, ᱩᱱᱠᱩ ᱫᱚ ᱯᱟᱞᱮ ᱠᱚ ᱨᱟᱹᱜᱤᱭᱟᱹᱧ ᱜᱮᱭᱟ ᱱᱟᱜ᱾ ᱫᱩᱞᱟᱹᱲ ᱫᱚ ᱚᱠᱚᱭᱟᱜ ᱫᱩᱞᱟᱹᱲ ᱦᱚᱸ ᱥᱟᱹᱨᱤ ᱫᱚ ᱵᱟᱝ ᱠᱟᱱᱟ᱾ ᱚᱠᱚᱭᱟᱜ ᱫᱩᱞᱟᱹᱲ ᱦᱚᱸ ᱥᱟᱹᱨᱤ ᱫᱚ ᱵᱟᱝ ᱠᱟᱱᱟ ᱱᱤᱭᱟᱹ ᱡᱚᱢᱟᱱᱟ ᱨᱮᱫᱚ᱾ ᱠᱮᱵᱚᱞ ᱵᱟᱨ ᱦᱚᱲᱟᱜ ᱫᱩᱞᱟᱹᱲ ᱫᱚ ᱥᱟᱹᱨᱤ ᱜᱮᱭᱟ᱾ ᱩᱱᱠᱤᱱ ᱫᱚᱠᱤᱱ ᱦᱩᱭᱩᱜ ᱠᱟᱱᱟ ᱟᱭᱳ ᱟᱨ ᱵᱟᱵᱟ᱾ ᱱᱩᱠᱤᱱ ᱡᱮᱠᱤᱱ ᱫᱩᱞᱟᱹᱲ ᱠᱚᱣᱟ, ᱜᱤᱫᱽᱨᱟᱹ ᱠᱚ, ᱟᱨ ᱵᱮᱴᱟ ᱠᱚ, ᱵᱤᱴᱤ ᱠᱚ, ᱱᱚᱣᱟ ᱫᱩᱞᱟᱹᱲ ᱫᱚ ᱥᱟᱹᱨᱤ ᱜᱮᱭᱟ᱾ ᱢᱮᱱᱠᱷᱟᱱ ᱫᱩᱞᱟᱹᱲᱤᱭᱟᱹ ᱠᱚᱣᱟᱜ ᱫᱩᱞᱟᱹᱲ ᱫᱚ ᱮᱠᱷᱮᱱ ᱢᱤᱪᱷᱟᱹ ᱜᱮᱭᱟ, ᱠᱷᱟᱹᱞᱤ ᱜᱮᱭᱟ ᱟᱨ ᱮᱲᱮ ᱜᱮᱭᱟ᱾ ᱱᱚᱣᱟ ᱫᱚ ᱟᱹᱰᱤ ᱦᱟᱨᱰ ᱠᱟᱛᱷᱟ᱾ ᱡᱟᱦᱟᱸᱭ ᱠᱚ, ᱢᱮᱱᱠᱷᱟᱱ ᱱᱚᱣᱟ ᱫᱚ ᱮᱠᱟᱞ ᱥᱟᱹᱨᱤ ᱠᱟᱛᱷᱟ ᱠᱟᱱᱟ᱾ ᱟᱪᱪᱷᱟ, ᱢᱤᱫᱴᱮᱱ ᱠᱟᱛᱷᱟ ᱠᱩᱠᱞᱤ, ᱟᱨ ᱢᱤᱫᱴᱮᱱ ᱠᱟᱛᱷᱟ ᱞᱤᱧ ᱫᱚᱦᱚᱭᱮᱫᱟ, ᱡᱮ ᱵᱚᱞᱮ ᱟᱛᱳ ᱟᱛᱳ, ᱟᱛᱳ ᱨᱮᱱ ᱠᱩᱲᱤ, ᱟᱛᱳ ᱨᱮᱱ ᱠᱚᱲᱟ, ᱟᱛᱳ ᱟᱛᱳ ᱫᱩᱞᱟᱹᱲ ᱥᱟᱹᱦᱤ ᱜᱮᱭᱟ ᱥᱮ ᱜᱟᱞᱟᱛ ᱜᱮᱭᱟ ᱱᱤᱭᱟᱹ ᱨᱮᱱᱟᱜ? ᱟᱸᱡᱚᱢ ᱵᱤᱱ, ᱫᱩᱞᱟᱹᱲ ᱫᱚ ᱚᱱᱟ ᱱᱚᱰᱮ ᱵᱟᱭ ᱵᱟᱪᱷᱟᱣᱟ ᱥᱮ᱾ ᱫᱩᱞᱟᱹᱲ ᱫᱚ ᱵᱟᱭ ᱵᱟᱪᱷᱟᱣ ᱜᱮᱭᱟ ᱥᱮ ᱱᱟᱜ, ᱩᱱᱤ ᱫᱚ ᱨᱮᱸᱜᱮᱡ ᱜᱮᱭᱟ ᱥᱮ ᱠᱤᱥᱟᱹᱬ ᱜᱮᱭᱟ, ᱥᱮ ᱴᱚᱞᱟ ᱥᱩᱨ ᱨᱤᱱᱤᱡ ᱠᱟᱱᱟᱭ ᱥᱮ ᱴᱚᱞᱟ ᱥᱟᱺᱜᱤᱧ ᱨᱤᱱᱤᱡ ᱠᱟᱱᱟᱭ, ᱚᱱᱟ ᱢᱟ ᱱᱟᱜ ᱵᱟᱭ ᱵᱟᱪᱷᱟᱣᱟ ᱥᱮ ᱟᱡ ᱢᱟ᱾ ᱵᱟᱝ, ᱟᱛᱳ ᱨᱤᱥᱛᱟ ᱛᱮ ᱡᱳᱨ ᱨᱤᱥᱛᱟ ᱛᱟᱦᱮᱱ ᱠᱟᱱ ᱛᱟᱵᱚᱱᱟ, ᱢᱟᱢᱟ, ᱵᱷᱟᱹᱜᱽᱱᱟᱹ, ᱱᱟᱱᱟ, ᱠᱩᱢᱟᱹᱝ, ᱴᱷᱤᱠ? ᱟᱫᱚ ᱚᱱᱠᱟᱱ ᱠᱚ ᱱᱟᱱᱟ ᱠᱩᱢᱟᱹᱝ ᱨᱮᱱ ᱠᱩᱲᱤ ᱠᱚ ᱟᱢᱮᱢ ᱫᱩᱞᱟᱹᱲ ᱠᱚᱣᱟ, ᱟᱫᱚ ᱚᱠᱟ ᱥᱚᱢᱟᱡᱽ ᱨᱮᱱᱟᱜ ᱮᱯᱷᱮᱠᱴ ᱯᱟᱲᱟᱜᱼᱟ? ᱟᱵᱚ ᱥᱚᱢᱟᱡᱽ ᱜᱮ ᱛᱚ᱾ ᱱᱤᱭᱟᱹ ᱟᱵᱮᱱ ᱪᱮᱫ ᱥᱟᱸᱫᱮᱥ ᱵᱮᱱ ᱮᱢᱟ ᱠᱚᱣᱟ? ᱟᱫᱚ ᱟᱵᱚ ᱫᱚ ᱪᱮᱫ ᱵᱚᱱ ᱪᱤᱠᱟᱹ ᱫᱟᱲᱮᱭᱟᱜᱼᱟ? ᱟᱹᱠᱤᱱᱟᱜ ᱛᱤᱧ ᱚᱠᱟ ᱢᱚᱱᱮ ᱛᱚᱯᱚᱞ ᱦᱩᱭ ᱟᱠᱟᱱ ᱛᱟᱹᱠᱤᱱᱟ᱾ ᱟᱵᱚ ᱫᱚ ᱟᱫᱚ ᱪᱮᱫ ᱵᱚᱱ ᱪᱤᱠᱟᱹ ᱫᱟᱲᱮᱭᱟᱜᱼᱟ? ᱡᱮᱦᱮᱛᱩ ᱱᱩᱠᱤᱱ ᱦᱚᱸ ᱢᱤᱫᱴᱟᱝ ᱠᱟᱥᱴ ᱨᱮᱱ ᱵᱤᱱᱫᱷᱟᱱᱤ, ᱢᱟᱱᱮ ᱠᱚᱲᱟ ᱫᱚ ᱵᱤᱱᱫᱷᱟᱱᱤ ᱠᱟᱥᱴ ᱟᱨ ᱠᱩᱲᱤ ᱫᱚ ᱦᱩᱭᱩᱜ ᱠᱟᱱᱟ ᱥᱤᱝ ᱠᱟᱥᱴ᱾ ᱡᱮᱦᱮᱛᱩ ᱟᱫᱟᱨ ᱠᱟᱥᱴ ᱦᱩᱭᱩᱜ ᱠᱟᱱ ᱠᱷᱟᱱ ᱟᱹᱠᱤᱱ ᱫᱚᱠᱤᱱ ᱢᱮᱱ ᱠᱮᱜᱼᱟ, ᱦᱚᱸ ᱦᱩᱭ ᱫᱟᱲᱮᱭᱟᱜ ᱜᱮᱭᱟ ᱯᱟᱞᱮ᱾ ᱚᱱᱟᱛᱮ ᱯᱟᱞᱮ ᱟᱹᱠᱤᱱ ᱦᱚᱸ ᱫᱩᱞᱟᱹᱲ ᱥᱟᱹᱜᱟᱹᱭ ᱠᱤᱱ ᱛᱚᱯᱚᱞ ᱞᱮᱫ ᱜᱮᱭᱟ᱾ ᱡᱟᱫᱟᱛᱟᱨ ᱮᱴᱟᱜ ᱠᱟᱥᱴ ᱨᱮ ᱭᱟ ᱟᱵᱚ ᱥᱟᱱᱛᱟᱲ ᱟᱹᱫᱤᱵᱟᱹᱥᱤ ᱠᱟᱥᱴ ᱨᱮ ᱱᱤᱭᱟᱹ ᱡᱚ ᱜᱷᱚᱴᱱᱟ ᱦᱮᱱᱟᱜ ᱥᱮ ᱠᱩᱲᱤ ᱠᱚᱲᱟ ᱫᱩᱞᱟᱹᱲ ᱫᱩᱯᱲᱟᱹᱲ ᱦᱟᱨᱮᱠ ᱠᱟᱥᱴ ᱨᱮᱜᱮ ᱢᱮᱱᱟᱜᱼᱟ, ᱥᱮ ᱵᱟᱝ? ᱦᱚᱸ, ᱢᱮᱱᱟᱜᱼᱟ᱾ ᱦᱮᱸ, ᱤᱱᱟᱹ ᱜᱷᱚᱴᱱᱟ ᱡᱚ ᱢᱮᱱᱟᱜᱼᱟ ᱟᱵᱚ ᱛᱟᱞᱟᱨᱮ ᱢᱮᱱᱟᱜ, ᱱᱤᱭᱟᱹ ᱪᱤᱠᱟᱛᱮ ᱠᱚ ᱵᱩᱡᱷᱟᱹᱣ ᱫᱟᱲᱮᱭᱟᱜᱼᱟ ᱵᱚᱞᱮ? ᱠᱚᱲᱟ ᱠᱚ ᱪᱮᱫ ᱩᱫᱽᱫᱮᱥ ᱱᱤᱭᱟᱹ ᱪᱮᱫ ᱥᱟᱸᱫᱮᱥ ᱮᱢᱟ ᱠᱚᱣᱟ? ᱟᱪᱪᱷᱟ, ᱟᱸᱡᱚᱢ ᱵᱤᱱ, ᱚᱱᱟ ᱜᱮᱞᱤᱧ ᱞᱟᱹᱭ ᱟᱵᱤᱱ ᱠᱟᱱᱟ ᱡᱮ ᱫᱩᱞᱟᱹᱲ ᱫᱚ, ᱢᱟᱱᱮ ᱫᱩᱞᱟᱹᱲᱤᱭᱟᱹ ᱠᱚᱣᱟᱜ ᱫᱩᱞᱟᱹᱲ ᱫᱚ ᱥᱟᱹᱨᱤ ᱫᱚ ᱵᱟᱝ ᱠᱟᱱᱟ᱾ ᱫᱩᱞᱟᱹᱲᱤᱭᱟᱹ ᱠᱚᱣᱟᱜ ᱫᱩᱞᱟᱹᱲ ᱫᱚ ᱥᱟᱹᱨᱤ ᱫᱚ ᱵᱟᱝ ᱠᱟᱱᱟ᱾ ᱥᱟᱹᱨᱤ ᱫᱩᱞᱟᱹᱲ ᱵᱤᱱ ᱧᱮᱞ ᱠᱷᱟᱱ ᱟᱭᱳ ᱵᱟᱵᱟ ᱴᱷᱮᱱ ᱧᱮᱞ ᱵᱤᱱ᱾ ᱚᱱᱟ ᱮᱠᱡᱟᱢᱯᱚᱞ ᱤᱧ ᱮᱢᱟ ᱟᱵᱤᱱ ᱠᱟᱱᱟ, ᱧᱮᱞ ᱵᱤᱱ, ᱟᱹᱵᱤᱱ ᱢᱤᱫᱴᱟᱝ ᱠᱟᱛᱷᱟ ᱞᱤᱧ ᱞᱟᱹᱭ ᱟᱵᱤᱱ ᱠᱟᱱᱟ᱾ ᱢᱤᱫᱴᱟᱝ ᱥᱟᱯᱳᱡ ᱥᱟᱵ ᱵᱤᱱ, ᱢᱤᱫᱴᱟᱝ ᱫᱩᱞᱟᱹᱲᱤᱭᱟᱹ, ᱢᱤᱫᱴᱟᱝ ᱠᱚᱲᱟ ᱜᱮ ᱱᱟᱦᱟᱜ, ᱫᱷᱚᱨᱚ ᱤᱧ ᱜᱤᱧ ᱫᱩᱞᱟᱹᱲᱤᱜᱼᱟ, ᱤᱧ ᱢᱤᱫᱴᱟᱝ ᱫᱩᱞᱟᱹᱲᱤᱭᱟᱹᱧ ᱢᱮᱛᱟᱭᱟ, ᱢᱤᱫᱴᱟᱝ ᱥᱟᱨᱯᱨᱟᱭᱤᱡᱽ ᱞᱮ ᱮᱢᱟᱭ ᱠᱟᱱᱟ, ᱟᱪᱪᱷᱟ, ᱤᱧᱟᱹᱜ ᱢᱤᱫᱴᱟᱝ ᱠᱤᱰᱱᱤ ᱠᱷᱟᱨᱟᱯ ᱟᱠᱟᱱ ᱛᱤᱧᱟ, ᱫᱟᱭᱟ ᱠᱟᱛᱮ ᱢᱤᱫᱴᱟᱝ ᱠᱤᱰᱱᱤᱢ ᱮᱢᱟ ᱛᱤᱧᱟ? ᱩᱱᱤ ᱠᱩᱲᱤ ᱪᱮᱫ ᱮ ᱢᱮᱱᱟ? ᱩᱱᱤ ᱮᱢ ᱫᱟᱲᱮᱭᱟᱜᱼᱟᱭ ᱠᱤ? ᱢᱚᱴᱮ ᱵᱟᱭ ᱮᱢ ᱫᱟᱲᱮᱭᱟᱜᱼᱟ᱾ ᱠᱩᱲᱤ ᱠᱚᱦᱚᱸᱧ ᱢᱮᱛᱟ ᱠᱚᱣᱟ, ᱠᱩᱲᱤ ᱦᱚᱸ ᱡᱩᱫᱤ ᱢᱤᱫᱴᱟᱝ ᱠᱚᱲᱟᱭ ᱢᱮᱛᱟᱭᱟ ᱡᱮ ᱤᱧᱟᱹᱜ ᱢᱤᱫᱴᱟᱝ ᱢᱮᱫ ᱠᱷᱟᱨᱟᱯ ᱟᱠᱟᱱ ᱛᱤᱧᱟ ᱟᱨ ᱟᱢᱟᱜ ᱢᱤᱫᱴᱟᱝ ᱢᱮᱫ ᱰᱚᱱᱮᱴ ᱟᱹᱧ ᱢᱮ, ᱩᱱᱤ ᱠᱚᱲᱟ ᱦᱚᱸ ᱵᱟᱭ ᱮᱢ ᱫᱟᱲᱮᱭᱟᱭᱟ ᱚᱱᱟ ᱢᱮᱫ ᱫᱚ᱾ ᱢᱮᱱᱠᱷᱟᱱ ᱱᱚᱣᱟ ᱠᱟᱛᱷᱟ ᱜᱮ, ᱱᱚᱜᱼᱚ ᱱᱚᱣᱟ ᱠᱟᱛᱷᱟ ᱜᱮ ᱢᱤᱫᱴᱟᱝ ᱟᱭᱳ ᱟᱨ ᱢᱤᱫᱴᱟᱝ ᱵᱟᱵᱟ ᱞᱟᱹᱭ ᱠᱟᱛᱮ ᱧᱮᱞ ᱯᱮ, ᱢᱤᱫᱴᱟᱝ ᱠᱤᱰᱱᱤ ᱫᱚ ᱪᱮᱫ, 10ᱴᱤ ᱠᱤᱰᱱᱤ ᱡᱩᱫᱤ ᱟᱡᱟᱜ ᱦᱚᱲᱢᱚ ᱨᱮ ᱛᱟᱦᱮᱱ ᱛᱟᱭᱟ, 10ᱴᱤ ᱠᱤᱰᱱᱤ ᱦᱚᱸᱭ ᱮᱢ ᱫᱟᱲᱮᱭᱟᱜᱼᱟ᱾ ᱢᱤᱫᱴᱟᱝ ᱢᱮᱫ ᱫᱚ ᱪᱮᱫ, 10ᱴᱤ ᱢᱮᱫ ᱦᱚᱸ ᱡᱩᱫᱤ ᱟᱡᱟᱜ ᱦᱚᱲᱢᱚ ᱨᱮ ᱛᱟᱦᱮᱱ ᱛᱟᱭᱟ, ᱚᱱᱟ 10ᱴᱤ ᱢᱮᱫ ᱦᱚᱸᱭ ᱮᱢ ᱫᱟᱲᱮᱭᱟᱜᱼᱟ᱾ ᱩᱱᱤ ᱫᱚᱠᱤᱱ ᱦᱩᱭᱩᱜ ᱠᱟᱱᱟ ᱟᱭᱳ ᱵᱟᱵᱟ᱾ ᱱᱚᱣᱟ ᱫᱚ ᱦᱩᱭᱩᱜ ᱠᱟᱱᱟ ᱥᱟᱹᱨᱤ, ᱱᱚᱣᱟ ᱫᱚ ᱮᱠᱟᱞ ᱜᱮ ᱯᱩᱨᱟᱹ ᱥᱟᱹᱨᱤ ᱫᱩᱞᱟᱹᱲ ᱠᱟᱱᱟ ᱱᱚᱣᱟ ᱫᱚ᱾ ᱟᱨ ᱱᱚᱣᱟ ᱡᱮ ᱱᱚᱜᱼᱚᱭ ᱤᱭᱟᱹ ᱫᱩᱞᱟᱹᱲ ᱟᱵᱚ ᱢᱩᱪᱟᱹᱫ ᱢᱩᱪᱟᱹᱫ ᱨᱮ ᱠᱚᱲᱟ ᱠᱚ ᱠᱩᱲᱤ ᱠᱚ ᱪᱮᱫ ᱥᱟᱸᱫᱮᱥ ᱮᱢᱟ ᱠᱚᱣᱟ ᱵᱮᱱ? ᱧᱮᱞ ᱵᱤᱱ, ᱟᱹᱞᱤᱧ ᱫᱚ ᱚᱱᱟ ᱥᱚᱱᱫᱮᱥ ᱜᱮᱞᱤᱧ ᱮᱢᱟ ᱠᱚᱣᱟ᱾ ᱱᱤᱛᱚᱜ ᱫᱚ ᱡᱟᱦᱟᱸᱭ ᱠᱚ ᱢᱟᱱᱮ ᱫᱩᱞᱟᱹᱲ ᱩᱢᱮᱨ ᱨᱮ ᱢᱮᱱᱟᱜ ᱠᱚᱣᱟ, ᱩᱱᱠᱩ ᱫᱚ ᱡᱟᱦᱟᱸ ᱛᱤᱱᱟᱹᱜ ᱱᱤᱛᱚᱜ ᱵᱤᱱ ᱵᱩᱡᱷᱟᱹᱣ ᱟᱠᱚ ᱥᱮ ᱵᱟᱠᱚ ᱵᱩᱡᱷᱟᱹᱣ ᱫᱟᱲᱮᱭᱟᱜᱼᱟ, ᱵᱟᱠᱚ ᱵᱩᱡᱷᱟᱹᱣ ᱫᱟᱲᱮᱭᱟᱜᱼᱟ, ᱟᱯᱱᱟᱨ ᱜᱮᱠᱚ ᱨᱚᱦᱮᱫ ᱯᱮᱣᱟ᱾ ᱢᱮᱱᱟ, "ᱮᱸᱜᱟᱛᱮ ᱱᱩᱭ ᱚᱠᱟ ᱠᱷᱚᱱᱮ ᱦᱮᱡ ᱮᱱᱟ, ᱞᱟᱠᱪᱟᱨᱮᱜᱼᱟᱭ, ᱵᱷᱟᱥᱚᱬᱮᱜᱼᱟᱭ, ᱱᱩᱭ ᱟᱞᱮᱭ ᱵᱩᱡᱷᱟᱹᱣ ᱟᱞᱮ ᱠᱟᱱᱟ", ᱚᱱᱠᱟ ᱠᱚ ᱢᱮᱱᱟ᱾ ᱢᱮᱱᱠᱷᱟᱱ ᱩᱱᱠᱩ ᱦᱚᱲ ᱜᱮ ᱛᱤᱱ ᱡᱚᱠᱷᱟ ᱟᱞᱮ ᱞᱮᱠᱟᱱ ᱥᱴᱮᱡ ᱨᱮᱠᱚ ᱥᱮᱴᱮᱨᱚᱜᱼᱟ, ᱩᱱᱠᱩ ᱜᱮ ᱱᱚᱜᱼᱚ ᱱᱚᱝᱠᱟᱱᱟᱜ ᱠᱟᱛᱷᱟ ᱜᱮᱠᱚ ᱢᱮᱱᱟ᱾ ᱢᱮᱱᱟᱠᱚ, "ᱭᱟ, ᱟᱞᱚᱯᱮ ᱫᱩᱞᱟᱹᱲ ᱵᱟᱲᱟᱭᱟ, ᱟᱞᱚᱯᱮ ᱫᱩᱞᱟᱹᱲ ᱵᱟᱲᱟᱭᱟ, ᱱᱤᱛᱚᱜ ᱫᱚ ᱟᱯᱮ ᱫᱚ ᱱᱤᱛᱚᱜ ᱠᱮᱨᱤᱭᱟᱨ ᱪᱮᱛᱟᱱ ᱨᱮ ᱫᱷᱮᱭᱟᱱ ᱞᱟᱜᱟᱣ ᱯᱮ, ᱠᱮᱨᱤᱭᱟᱨ ᱪᱮᱛᱟᱱ ᱨᱮ᱾ ᱟᱯᱮᱭᱟᱜ ᱡᱩᱫᱤ ᱠᱮᱨᱤᱭᱟᱨ ᱦᱩᱭᱩᱜ ᱛᱟᱯᱮᱭᱟ, ᱟᱯᱮ ᱯᱟᱹᱪᱷᱞᱟᱹ ᱨᱮ ᱠᱩᱲᱤ ᱟᱹᱰᱤ ᱜᱟᱱ ᱠᱚ ᱦᱤᱡᱩᱜᱼᱟ, ᱟᱨ ᱠᱩᱲᱤ ᱦᱚᱸ ᱡᱩᱫᱤ ᱢᱤᱫ ᱫᱷᱟᱣ ᱮ ᱥᱟᱠᱥᱮᱥᱚᱜᱼᱟ, ᱠᱚᱲᱟ ᱟᱹᱰᱤ ᱜᱟᱱ ᱠᱚ ᱦᱤᱡᱩᱜᱼᱟ᱾" ᱛᱚ ᱱᱚᱜᱼᱚ ᱱᱚᱣᱟ ᱯᱩᱭᱞᱩ ᱫᱚ ᱠᱮᱨᱤᱭᱟᱨ, ᱯᱩᱭᱞᱩ ᱫᱚ ᱠᱮᱨᱤᱭᱟᱨ ᱧᱮᱞ ᱦᱩᱭᱩᱜᱼᱟ, ᱤᱱᱟᱹ ᱛᱟᱭᱚᱢ ᱫᱩᱞᱟᱹᱲ᱾ ᱫᱩᱞᱟᱹᱲ ᱞᱟᱹᱜᱤᱫ ᱫᱚ ᱥᱚᱞᱢᱚᱱ ᱠᱷᱟᱱ ᱴᱷᱮᱱ ᱦᱚᱸ ᱩᱢᱮᱨ ᱢᱮᱱᱟᱜ ᱜᱮᱭᱟ ᱱᱤᱛᱚᱜ᱾ ᱟᱯᱮ ᱡᱟᱦᱟᱸᱭ ᱯᱮ ᱫᱩᱞᱟᱹᱲ ᱠᱟᱱᱟ, ᱥᱚᱞᱢᱚᱱ ᱠᱷᱟᱱ ᱡᱩᱫᱤ ᱩᱱᱤ ᱢᱟᱱᱮ 5 ᱢᱤᱱᱤᱴ ᱮ ᱨᱚᱯᱚᱲᱟ, 5 ᱢᱤᱱᱤᱴ ᱮ ᱨᱚᱯᱚᱲᱮᱭᱟ, ᱥᱟᱸᱜᱮ ᱥᱟᱸᱜᱮ ᱯᱷᱟᱥᱟᱣ ᱩᱛᱟᱹᱨᱮᱭᱟ᱾ ᱛᱚᱵᱮ ᱪᱮᱫ ᱫᱩᱞᱟᱹᱲ ᱯᱮ ᱫᱮᱠᱷᱟᱣᱮᱜᱼᱟ? ᱥᱚᱞᱢᱚᱱ ᱠᱷᱟᱱ, ᱥᱟᱦᱨᱩᱠ ᱠᱷᱟᱱ, ᱩᱱᱠᱩ ᱢᱟ ᱩᱱᱟᱹᱝ ᱢᱟᱱᱮ 50-60 ᱵᱚᱪᱷᱚᱨ ᱦᱩᱭᱮᱱᱟ, ᱩᱱᱠᱩ ᱢᱟ ᱥᱟᱸᱜᱮ ᱥᱟᱝ ᱠᱚ ᱯᱷᱟᱥᱟᱣ ᱠᱚᱣᱟ᱾ ᱩᱱᱠᱩ ᱴᱷᱮᱱ ᱠᱤ ᱩᱢᱮᱨ ᱵᱟᱹᱱᱩᱜ ᱟᱹᱱᱤᱡ? ᱟᱨᱦᱚᱸ ᱩᱢᱮᱨ ᱢᱮᱱᱟᱜᱼᱟ, ᱱᱤᱛ ᱫᱷᱟᱹᱵᱤᱡ ᱦᱚᱸ ᱩᱱᱠᱩ ᱫᱚᱠᱚ ᱯᱷᱟᱥᱟᱣ ᱫᱟᱲᱮᱭᱟᱠᱚ ᱜᱮᱭᱟ᱾ ᱠᱟᱛᱷᱟ ᱫᱚ ᱦᱩᱭᱩᱜ ᱠᱟᱱᱟ᱾ ᱟᱪᱪᱷᱟ, ᱟᱭᱢᱟ ᱥᱟᱨᱦᱟᱣ ᱜᱚᱢᱠᱮ, ᱟᱭᱢᱟ ᱥᱟᱨᱦᱟᱣ ᱡᱚ ᱚᱱᱠᱟᱱ ᱠᱟᱛᱷᱟᱢ ᱫᱚᱦᱚ ᱠᱮᱫᱟ ᱱᱤᱭᱟᱹ ANH news ᱛᱟᱞᱟᱨᱮ, ᱚᱱᱟ ᱨᱮᱱᱟᱜ ᱟᱹᱰᱤ ᱜᱩᱱ ᱢᱟᱱᱟᱣ ᱡᱚᱦᱟᱨᱤᱧ ᱪᱟᱞ ᱟᱵᱮᱱ ᱠᱟᱱᱟ᱾ ᱟᱨ ᱟᱹᱞᱤᱧ ᱛᱚᱨᱚᱯ ᱠᱷᱚᱡ ᱡᱮᱛᱱᱟ ᱵᱷᱤ ᱠᱚᱲᱟ ᱠᱩᱲᱤ ᱦᱮᱱᱟᱜ ᱯᱮᱭᱟ, ᱱᱟᱥᱮᱭᱟᱜ ᱥᱟᱵᱫᱷᱟᱱ ᱛᱮ ᱟᱨ ᱱᱟᱥᱮᱭᱟᱜ ᱫᱤᱢᱟᱜᱽ ᱯᱨᱚᱭᱳᱜᱽ ᱯᱮ ᱟᱨ ᱫᱤᱢᱟᱜᱽ ᱚᱱᱩᱥᱟᱨ ᱛᱮ ᱠᱟᱹᱢᱤ ᱛᱟᱵᱚᱱ ᱯᱮ, ᱵᱟᱠᱷᱟᱡ ᱫᱚ ᱟᱯᱮ ᱩᱯᱚᱨ ᱨᱮ ᱟᱭᱢᱟ ᱞᱮᱠᱟᱱ ᱱᱟᱦᱟᱪᱟᱨ ᱦᱩᱭᱩᱜᱼᱟ, ᱟᱭᱢᱟ ᱞᱮᱠᱟᱱ ᱟᱦᱟᱴ ᱦᱩᱭᱩᱜ ᱛᱟᱯᱮᱭᱟ ᱟᱯᱮ ᱛᱟᱞᱟᱨᱮ᱾ ᱱᱤᱦᱟᱹᱛ, ᱱᱤᱦᱟᱹᱛ ᱦᱩᱭᱩᱜ ᱠᱟᱱ ᱜᱮᱭᱟ᱾ ᱤᱱᱠᱟ ᱜᱮ᱾ ᱢᱟ ᱛᱚᱵᱮ ᱜᱚᱢᱠᱮ, ᱟᱹᱰᱤ ᱥᱟᱨᱦᱟᱣ᱾